ᱥᱟᱱᱛᱟᱲ ᱥᱟᱶᱛᱟ᱾ ᱟᱵᱚᱱᱟᱜ ᱠᱟᱛᱷᱟ ᱠᱟᱱᱟ ᱥᱮ ᱱᱚᱣᱟ ᱫᱚ? ᱦᱮᱸ ᱥᱮ ᱵᱟᱝ? ᱥᱟᱱᱛᱟᱲ ᱵᱚᱱ ᱵᱩᱡᱟ, ᱥᱟᱶᱛᱟ ᱦᱚᱸᱵᱚᱱ ᱵᱩᱡᱟ, ᱦᱮᱸ ᱥᱮ? ᱱᱚᱜᱼᱚ ᱱᱟ ᱥᱟᱱᱛᱟᱲ ᱫᱚ ᱪᱮᱫ ᱠᱟᱱᱟ? ᱟᱞᱮᱭᱟᱜ ᱯᱷᱤᱞᱳᱡᱚᱯᱷᱤ ᱥᱚᱨᱮᱥᱟ, ᱱᱚᱣᱟ ᱯᱷᱤᱞᱳᱡᱚᱯᱷᱤ ᱛᱮ ᱱᱚᱰᱮ ᱯᱩᱴᱩᱨ ᱠᱟᱛᱮ ᱛᱚᱛᱠᱟᱨᱮ ᱪᱩᱴᱤᱭᱩᱞ ᱫᱚᱦᱚ ᱦᱩᱭᱩᱜᱼᱟ, ᱯᱳᱸᱰ ᱰᱨᱮᱥ ᱦᱚᱨᱚᱜ ᱦᱩᱭᱩᱜᱼᱟ, ᱜᱮᱨᱩᱣᱟ ᱰᱨᱮᱥ ᱦᱚᱨᱚᱜ ᱦᱩᱭᱩᱜᱼᱟ, ᱫᱟᱹᱲᱤᱭᱟᱹ ᱫᱚᱦᱚᱭ ᱦᱩᱭᱩᱜᱼᱟ, ᱩᱵ ᱨᱮ ᱡᱟᱴᱟ ᱫᱚᱦᱚᱭ ᱦᱩᱭᱩᱜᱼᱟ᱾ ᱱᱚᱣᱟ ᱫᱚ ᱟᱹᱱ ᱟᱹᱨᱤ ᱫᱚ ᱢᱟᱱᱣᱟ ᱠᱚᱣᱟᱜ ᱫᱚ ᱵᱟᱭ ᱦᱩᱭ ᱫᱟᱲᱮᱭᱟᱜᱼᱟ᱾ ᱡᱚᱠᱷᱚᱱ ᱵᱚᱱ ᱵᱚᱸᱜᱟᱜ ᱠᱟᱱᱟ ᱵᱤᱨ ᱨᱮ ᱵᱩᱨᱩ ᱨᱮ, ᱥᱟᱨᱡᱚᱢ ᱠᱚ ᱢᱟᱛᱠᱚᱢ ᱠᱚ ᱜᱮᱞᱮ ᱠᱚᱜ ᱵᱮᱞᱮ ᱠᱚᱜ ᱢᱟ ᱜᱚᱸᱥᱟᱭ, ᱥᱟᱨᱡᱚᱢ ᱢᱟᱛᱠᱚᱢ ᱦᱚᱸ ᱦᱟᱨᱟ ᱠᱚᱜ ᱢᱟ ᱵᱩᱨᱩ ᱠᱚᱜ ᱢᱟ᱾ ᱵᱤᱨ ᱨᱮ ᱵᱩᱨᱩ ᱨᱮ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ ᱟᱦᱟ ᱵᱟᱠᱚ, ᱟᱞᱚ ᱦᱚᱲᱮᱫ ᱟᱞᱚ ᱯᱟᱴᱮᱫ, ᱟᱹᱭᱩᱨ ᱟᱹᱜᱩ ᱥᱩᱛᱩᱜ ᱟᱹᱜᱩ ᱠᱟᱠᱚᱢ᱾ ᱠᱚ ᱞᱟᱹᱭᱫᱟ ᱵᱚᱸᱜᱟ ᱫᱚ ᱚᱵᱤᱜᱽᱜᱟᱱᱤᱠ ᱠᱟᱱᱟ, ᱟᱞᱮ ᱞᱮ ᱞᱟᱹᱭᱫᱟ ᱵᱚᱸᱜᱟ ᱫᱚ ᱵᱤᱜᱽᱜᱟᱱ ᱠᱟᱱᱟ᱾ ᱪᱮᱫᱟᱜ ᱥᱮ ᱵᱟᱝ, ᱵᱚᱸᱜᱟ ᱨᱮᱱᱟᱜ ᱧᱩᱛᱩᱢ ᱜᱮ ᱦᱩᱭᱩᱜ ᱠᱟᱱᱟ ᱵᱚᱸᱜᱟ, ᱡᱟᱦᱟᱸ ᱨᱩᱢ ᱨᱮᱱᱟᱜ ᱡᱟᱦᱟᱸ ᱞᱚᱞᱚ ᱟᱛᱢᱟ, ᱚᱱᱟᱜᱮ ᱤᱝᱨᱮᱡᱤ ᱛᱮ ᱥᱯᱤᱨᱤᱪᱩᱣᱟᱞ ᱠᱚ ᱞᱟᱹᱭᱫᱟ᱾ ᱵᱤᱠᱠᱷᱟᱛᱚ ᱡᱟᱨᱢᱟᱱ ᱯᱷᱤᱞᱳᱡᱚᱯᱷᱟᱨ ᱠᱟᱨᱞ ᱢᱟᱨᱠᱥ ᱵᱟᱝᱢᱟ ᱱᱚᱣᱟᱭ ᱚᱱᱟ ᱰᱟᱦᱟᱨᱮ ᱩᱫᱩᱜ ᱦᱚᱴᱚᱣᱟᱫ ᱠᱚ ᱛᱟᱦᱮᱱᱟ᱾ ᱱᱳᱴᱥ ᱚᱱ ᱤᱱᱰᱤᱭᱟ ᱨᱮ, ᱤᱱᱰᱤᱭᱟᱱ ᱦᱤᱥᱴᱨᱤ ᱵᱚᱞᱮ ᱢᱤᱫᱴᱟᱝ ᱵᱳᱭᱮ ᱚᱞ ᱟᱠᱟᱫᱟ, ᱵᱷᱟᱨᱚᱛ ᱫᱤᱥᱚᱢ ᱨᱮᱱᱟᱜ ᱠᱟᱛᱷᱟ ᱚᱸᱰᱮ ᱚᱞ ᱟᱠᱟᱫᱟᱭ᱾ ᱢᱮᱱᱠᱷᱟᱱ ᱩᱱᱤ ᱱᱩᱱᱟᱹᱜ ᱮ ᱠᱨᱤᱯᱚᱱᱟ, ᱩᱱᱤ ᱠᱨᱤᱛᱚᱜᱽᱜᱚᱛᱟ ᱵᱳᱫᱷ ᱵᱟᱹᱱᱩᱜ ᱛᱟᱭᱟ, ᱢᱤᱫᱴᱟᱝ ᱥᱟᱱᱛᱟᱲ ᱟᱛᱳ ᱥᱮᱫ ᱡᱟᱦᱟᱸ ᱠᱟᱹᱴᱩᱵ ᱩᱫᱩᱜ ᱠᱟᱛᱮ ᱩᱫᱩᱜ ᱫᱚᱨᱠᱟᱨ ᱛᱟᱦᱮᱸ ᱠᱟᱱᱟ ᱡᱮ ᱚᱱᱮ ᱚᱸᱰᱮ ᱥᱟᱢᱢᱚᱵᱟᱫ ᱫᱚ ᱯᱨᱚᱛᱤᱥᱴᱷᱟ ᱢᱮᱱᱟᱜᱼᱟ, ᱱᱚᱣᱟ ᱫᱚ ᱵᱟᱭ ᱞᱟᱹᱭ ᱦᱚᱴᱚ ᱟᱠᱟᱫᱟᱭ᱾ ᱱᱚᱜᱼᱚᱭ ᱢᱤᱫᱴᱟᱝ ᱵᱳᱭ ᱯᱮ ᱧᱮᱞ ᱮᱫᱟ, ᱱᱚᱣᱟ ᱫᱚ ᱥᱟᱹᱲᱤᱭᱟᱹᱲ ᱯᱟᱨᱴ 2 ᱠᱚ ᱞᱟᱹᱭ ᱮᱫᱟ᱾ ᱯᱟᱨᱴ 1 ᱢᱮᱱᱟᱜᱼᱟ, ᱯᱟᱨᱴ 2 ᱢᱮᱱᱟᱜᱼᱟ, ᱯᱟᱨᱴ 3, ᱯᱟᱨᱴ 4 ᱚᱱᱠᱟ ᱢᱮᱱᱟᱜ ᱤᱫᱤ ᱜᱮᱭᱟ᱾ ᱥᱟᱹᱲᱤᱭᱟᱹᱲ ᱫᱚ ᱪᱮᱫ ᱠᱟᱱᱟ? ᱫᱚᱨᱥᱚᱱ, ᱡᱩᱠᱛᱤᱵᱟᱫ, ᱥᱚᱢᱟᱡᱽ ᱵᱤᱜᱽᱜᱟᱱ, ᱥᱳᱥᱤᱭᱳᱞᱚᱡᱤ᱾ ᱛᱚ ᱟᱵᱚᱱᱟᱜ ᱟᱹᱱ ᱟᱹᱨᱤ ᱨᱮ ᱢᱤᱫᱴᱟᱝ ᱦᱚᱸ ᱱᱚᱝᱠᱟᱱ ᱟᱹᱨᱤ ᱵᱟᱹᱱᱩᱜᱼᱟ ᱡᱟᱦᱟᱸ ᱟᱹᱨᱤ ᱫᱚ ᱵᱮᱼᱟᱹᱨᱤ, ᱢᱟᱱᱮ ᱵᱟᱝ ᱢᱟᱱᱟᱣ ᱜᱟᱱᱚᱜᱼᱟ᱾ ᱯᱨᱟᱠᱨᱤᱛᱤᱠ ᱟᱹᱨᱤ ᱠᱟᱱᱟ᱾ ᱯᱨᱟᱠᱨᱤᱛᱤᱠ ᱟᱹᱨᱤ ᱞᱮᱠᱟ ᱠᱟᱛᱮ ᱜᱮ ᱟᱵᱚᱱᱟᱜ ᱯᱨᱚᱛᱛᱮᱠᱴᱤ ᱟᱹᱨᱤ ᱫᱚ ᱟᱢᱮᱢ ᱢᱟᱱᱟᱣ ᱵᱟᱛᱟᱣ ᱤᱫᱤ ᱫᱟᱲᱮᱭᱟᱜᱼᱟ, ᱠᱳᱱᱳ ᱨᱚᱠᱚᱢ ᱟᱢᱟᱜ ᱠᱷᱚᱛᱤ ᱵᱟᱝ ᱦᱩᱭ ᱠᱟᱛᱮ, ᱠᱳᱱᱳ ᱨᱚᱠᱚᱢ ᱮᱴᱟᱜ ᱦᱚᱲᱟᱜ ᱵᱟᱝ ᱠᱷᱚᱛᱤ ᱠᱟᱛᱮ᱾ ᱟᱵᱚ ᱵᱚᱱ ᱛᱟᱭᱚᱢᱚᱜ ᱠᱟᱱᱟ ᱱᱤᱭᱟᱹ ᱠᱟᱨᱚᱱ ᱛᱮᱜᱮ, ᱠᱟᱨᱚᱱ ᱚᱱᱟ ᱥᱚᱢᱟᱡᱽ ᱛᱚᱛᱛᱚ, ᱥᱚᱢᱟᱡᱽ ᱨᱮᱱᱟᱜ ᱠᱟᱛᱷᱟ ᱠᱚ ᱵᱤᱪᱟᱹᱨ ᱠᱟᱛᱮ ᱵᱟᱵᱚ ᱧᱮᱞ ᱟᱠᱟᱫ ᱠᱷᱟᱹᱛᱤᱨ, ᱩᱭᱦᱟᱹᱨ ᱠᱟᱛᱮ ᱵᱟᱵᱚ ᱧᱮᱞ ᱟᱠᱟᱫ ᱠᱷᱟᱹᱛᱤᱨ᱾ ᱪᱮᱫᱟᱜ ᱵᱟᱵᱚᱱ ᱩᱭᱦᱟᱹᱨ ᱫᱟᱲᱮᱭᱟᱜ ᱠᱟᱱᱟ? ᱯᱟᱨᱤᱯᱟᱨᱥᱤᱠ ᱡᱟᱦᱟᱸ ᱯᱨᱚᱵᱷᱟᱵᱽ ᱵᱚᱞᱚᱱ ᱠᱟᱱᱟ, ᱩᱱᱤ ᱢᱟᱭ ᱞᱟᱹᱭ ᱜᱮᱭᱟ ᱟᱢᱟᱜ ᱫᱚ ᱵᱟᱭ ᱵᱮᱥᱟ᱾ ᱪᱮᱫᱟᱜ ᱮ ᱞᱟᱹᱭᱟ? ᱠᱟᱨᱚᱱ ᱟᱢᱟᱜ ᱵᱟᱝ ᱵᱮᱥ ᱡᱩᱫᱤ ᱵᱟᱭ ᱞᱟᱹᱭᱟ, ᱟᱭᱟᱜ ᱵᱮᱥ ᱵᱟᱭ ᱞᱟᱹᱭ ᱫᱟᱲᱮᱭᱟᱜᱼᱟ ᱟᱨᱠᱤ᱾ ᱱᱚᱜᱼᱚᱭ ᱡᱮ ᱫᱷᱟᱹᱨᱛᱤ ᱥᱤᱨᱡᱚᱱ ᱨᱮᱱᱟᱜ ᱠᱟᱛᱷᱟᱧ ᱞᱟᱹᱭ ᱠᱮᱫᱟ ᱥᱮ ᱵᱟᱝ? ᱫᱷᱟᱹᱨᱛᱤ ᱥᱤᱨᱡᱚᱱ ᱨᱮᱱᱟᱜ ᱠᱟᱛᱷᱟ ᱢᱮᱱᱟᱜᱼᱟ᱾ ᱞᱮᱸᱰᱮᱫ ᱛᱟᱢ, ᱦᱚᱨᱚ ᱨᱟᱡᱽ ᱛᱟᱢ, ᱤᱪᱟᱹᱜ ᱛᱟᱢ, ᱵᱳᱣᱟᱲ ᱛᱟᱢ, ᱱᱩᱠᱩ ᱠᱚ ᱡᱟᱦᱟᱸᱭ ᱢᱮᱱᱟᱜ ᱠᱚ, ᱱᱩᱠᱩ ᱫᱚ ᱪᱤᱞᱤ ᱠᱟᱱᱟ ᱠᱚ? ᱮᱠᱣᱟᱴᱤᱠ ᱮᱱᱤᱢᱮᱞ᱾ ᱫᱷᱟᱹᱨᱛᱤ ᱥᱤᱨᱡᱚᱱ ᱨᱮᱱᱟᱜ ᱠᱟᱛᱷᱟᱭ ᱞᱟᱹᱭᱫᱟ, ᱯᱨᱚᱛᱷᱚᱢ ᱡᱚᱞᱚᱡᱚ ᱯᱨᱟᱱᱤ ᱠᱚ ᱛᱮᱭᱟᱨ ᱞᱮᱱ ᱛᱟᱦᱮᱸᱱᱟ, ᱱᱤᱜᱩᱲᱤᱭᱟᱹ ᱱᱤᱢᱩᱲᱤᱭᱟᱹ ᱟᱵᱚ ᱵᱚᱱ ᱞᱟᱹᱭᱫᱟ, ᱥᱟᱭᱮᱱᱥ ᱮ ᱞᱟᱹᱭᱫᱟ ᱡᱮᱞᱤ ᱞᱟᱭᱤᱠ ᱥᱴᱨᱟᱠᱪᱟᱨ ᱢᱟᱱᱣᱟ ᱯᱟᱹᱭᱞᱟᱹ ᱫᱚᱠᱚ ᱵᱮᱱᱟᱣ ᱞᱮᱱ ᱛᱟᱦᱮᱱᱟ᱾ ᱜᱤᱫᱽᱨᱟᱹ ᱠᱚ ᱯᱟᱲᱦᱟᱣ ᱠᱟᱛᱮ ᱡᱟᱦᱟᱸᱭ ᱠᱚ ᱧᱟᱢ ᱠᱟᱫᱟ, ᱡᱮᱞᱤ ᱞᱟᱭᱤᱠ ᱥᱴᱨᱟᱠᱪᱟᱨ ᱢᱟᱹᱱᱢᱤ ᱯᱨᱚᱛᱷᱚᱢ ᱠᱚ ᱵᱩᱥᱟᱹᱲ ᱞᱮᱱ ᱛᱟᱦᱮᱱᱟ, ᱡᱟᱦᱟᱸᱭ ᱫᱚ ᱥᱤᱧ ᱪᱟᱸᱫᱚᱢ ᱦᱮᱡ ᱠᱟᱛᱮ ᱞᱮᱵᱮᱫ ᱨᱟᱹᱯᱩᱫ ᱦᱚᱴᱚ ᱠᱟᱫ ᱛᱟᱦᱮᱱᱟ᱾ ᱟᱨ ᱟᱵᱚ ᱪᱮᱫ ᱵᱚᱱ ᱞᱟᱹᱭᱫᱟ? ᱱᱤᱜᱩᱲᱤᱭᱟᱹ ᱱᱤᱢᱩᱲᱤᱭᱟᱹ ᱯᱟᱹᱭᱞᱟᱹ ᱢᱟᱹᱱᱢᱤ ᱫᱚᱠᱚ ᱡᱚᱱᱚᱢ ᱞᱮᱱ ᱛᱟᱦᱮᱱᱟ᱾ ᱱᱤᱜᱩᱲᱤᱭᱟᱹ ᱱᱤᱢᱩᱲᱤᱭᱟᱹ ᱨᱮᱱᱟᱜ ᱤᱝᱨᱮᱡᱤ ᱜᱮ ᱡᱮᱞᱤ ᱞᱟᱭᱤᱠ ᱥᱴᱨᱟᱠᱪᱟᱨ, ᱚᱨᱛᱷᱟᱛ ᱡᱮᱞᱤ ᱞᱮᱠᱟ᱾ ᱩᱱᱠᱩᱣᱟᱜ ᱛᱤ ᱵᱟᱝ ᱛᱟᱦᱮᱸ ᱠᱟᱱ ᱛᱟᱠᱚᱣᱟ, ᱩᱱᱠᱩᱣᱟᱜ ᱡᱟᱸᱜᱟ ᱵᱟᱝ ᱛᱟᱦᱮᱸ ᱠᱟᱱ ᱛᱟᱠᱚᱣᱟ, ᱩᱱᱠᱩᱣᱟᱜ ᱢᱩ ᱢᱚᱪᱟ ᱪᱮᱫ ᱜᱮ ᱵᱟᱝ ᱛᱟᱦᱮᱸ ᱠᱟᱱ ᱛᱟᱠᱚᱣᱟ᱾ ᱱᱚᱣᱟ ᱫᱚ ᱵᱤᱜᱽᱜᱟᱱᱮ ᱯᱨᱚᱢᱟᱱ ᱮᱫᱟ᱾ ᱟᱢᱟᱜ ᱥᱟᱶᱛᱟ ᱨᱮᱱᱟᱜ ᱟᱢᱟᱜ ᱥᱨᱤᱡᱚᱱᱥᱤᱞ ᱛᱚᱛᱛᱚ, ᱥᱨᱤᱥᱴᱤ ᱛᱚᱛᱛᱚ ᱨᱮᱱᱟᱜ ᱠᱟᱛᱷᱟ ᱫᱚ ᱵᱤᱜᱽᱜᱟᱱᱮ ᱯᱨᱚᱢᱟᱱ ᱩᱛᱟᱹᱨ ᱮᱫᱟ ᱡᱮ ᱟᱢᱟᱜ ᱠᱟᱛᱷᱟ ᱜᱮ ᱥᱟᱹᱨᱤ ᱠᱟᱛᱷᱟ ᱠᱟᱱᱟ᱾ ᱟᱯᱮ ᱡᱟᱦᱟᱸ ᱡᱚᱢᱥᱤᱢ ᱵᱤᱱᱛᱤ ᱯᱮ ᱞᱟᱹᱭᱫᱟ, ᱱᱚᱣᱟ ᱜᱮ ᱥᱚᱨᱮᱥ ᱵᱤᱱᱛᱤ ᱠᱟᱱᱟ᱾ ᱟᱯᱮ ᱡᱟᱦᱟᱸ ᱠᱟᱨᱟᱢ ᱵᱤᱱᱛᱤ ᱨᱮ ᱫᱟᱨᱮ ᱠᱚᱣᱟᱜ ᱠᱟᱛᱷᱟ ᱯᱮ ᱞᱟᱹᱭᱫᱟ, ᱱᱚᱣᱟ ᱜᱮ ᱥᱚᱨᱮᱥ ᱠᱟᱛᱷᱟ ᱠᱟᱱᱟ ᱟᱨᱠᱤ᱾ ᱱᱚᱣᱟ ᱠᱟᱛᱷᱟ ᱡᱩᱫᱤᱢ ᱵᱟᱰᱟᱭᱟ, ᱛᱟᱦᱞᱮᱢ ᱠᱮᱴᱮᱡᱚᱜᱼᱟ᱾ ᱢᱤᱫᱴᱟᱝ ᱫᱤᱠᱩ ᱦᱚᱸ ᱞᱟᱹᱭᱛᱮ ᱵᱟᱢ ᱦᱟᱨᱟᱜᱼᱟ ᱩᱱᱤ ᱴᱷᱮᱱ᱾ ᱟᱨ ᱵᱟᱠᱷᱟᱱ ᱱᱚᱣᱟ ᱡᱩᱫᱤ ᱵᱟᱢ ᱵᱟᱰᱟᱭ ᱠᱟᱜᱼᱟ, ᱩᱱᱤ ᱚᱱᱮ ᱚᱱᱟ ᱠᱷᱳᱞ ᱛᱩᱢᱫᱟᱜ ᱡᱟᱦᱟᱸ ᱢᱮᱱᱟᱜᱼᱟ ᱥᱮ, ᱚᱱᱟ ᱛᱮᱦᱚᱸ ᱟᱢ ᱫᱚᱭ ᱦᱟᱨᱟᱣ ᱢᱮᱭᱟ ᱟᱨᱠᱤ᱾ ᱠᱟᱨᱚᱱ ᱦᱟᱨᱟᱣ ᱨᱮᱱᱟᱜ ᱩᱞᱴᱟᱹ ᱠᱳᱭᱥᱚᱞ ᱩᱱᱤᱭᱟᱜ ᱢᱮᱱᱟᱜ ᱛᱟᱭᱟ᱾ ᱡᱟᱭᱦᱳᱠ, ᱛᱚ ᱟᱵᱚᱱᱟᱜ ᱡᱟᱦᱟᱸ ᱛᱤᱱᱟᱹᱜ ᱜᱮ ᱟᱹᱱᱟᱹᱨᱤ ᱵᱮᱱᱟᱣ ᱟᱠᱟᱱᱟ, ᱡᱷᱚᱛᱚ ᱜᱮ ᱠᱤᱱᱛᱩ ᱵᱤᱜᱽᱜᱟᱱ ᱵᱷᱤᱛᱛᱤᱠ ᱚᱱᱟ ᱡᱩᱠᱛᱤᱵᱟᱫ ᱢᱮᱱᱟᱜᱼᱟ᱾ ᱚᱱᱮᱧ ᱞᱟᱹᱭ ᱠᱮᱫ ᱫᱚ, ᱫᱷᱟᱹᱨᱛᱤ ᱨᱮ ᱵᱟᱨᱭᱟ ᱫᱚᱨᱥᱚᱱ ᱱᱤᱛᱚᱜ ᱪᱟᱞᱟᱜ ᱠᱟᱱᱟ, ᱞᱟᱹᱭ ᱫᱟᱠᱚ ᱥᱚᱨᱮᱥ ᱫᱚᱨᱥᱚᱱ᱾ ᱢᱤᱫᱴᱟᱝ ᱫᱚ ᱦᱩᱭᱩᱜ ᱠᱟᱱᱟ ᱯᱨᱟᱣᱩᱰ, ᱟᱨ ᱢᱤᱫᱴᱟᱝ ᱫᱚ ᱦᱩᱭᱩᱜ ᱠᱟᱱᱟ ᱠᱚᱢᱭᱩᱱᱤᱡᱤᱢ, ᱵᱟᱢᱯᱚᱱᱛᱷᱤ ᱠᱚ ᱡᱟᱦᱟᱸ ᱠᱚ ᱯᱨᱚᱪᱟᱨᱟ᱾ ᱞᱟᱹᱭ ᱫᱟᱠᱚ ᱱᱚᱣᱟ ᱜᱮ ᱵᱟᱝᱢᱟ ᱥᱚᱨᱮᱥ ᱫᱚᱨᱥᱚᱱ ᱠᱟᱱᱟ ᱟᱨᱠᱤ᱾ ᱟᱫᱚ ᱩᱱᱠᱩ ᱚᱠᱟ ᱠᱷᱚᱱᱟᱜ ᱚᱱᱟ ᱫᱚᱨᱥᱚᱱ ᱠᱚ ᱧᱟᱢ ᱠᱮᱫᱟ? ᱪᱮᱫ ᱠᱟᱱ ᱛᱟᱠᱚᱣᱟ ᱫᱚᱨᱥᱚᱱ? ᱩᱱᱠᱩ ᱠᱚ ᱞᱟᱹᱭ ᱫᱟ ᱠᱷᱟᱫᱽᱫᱚ, ᱵᱚᱥᱛᱨᱚ, ᱚᱱᱱᱚ, ᱥᱤᱠᱠᱷᱟ, ᱥᱟᱥᱛᱷᱚ, ᱵᱟᱥᱚᱥᱛᱷᱟᱱ ᱟᱨ ᱟᱹᱫᱤᱢ ᱥᱟᱢᱢᱚᱵᱟᱫ᱾ ᱢᱮᱱᱠᱷᱟᱱ ᱟᱹᱫᱤᱢ ᱥᱟᱢᱢᱚᱵᱟᱫ ᱡᱩᱫᱤᱢ ᱩᱫᱩᱜ ᱦᱚᱪᱚ ᱠᱚᱣᱟ, ᱟᱫᱚ ᱚᱱᱟ ᱟᱹᱫᱤᱢ ᱥᱟᱢᱢᱚᱵᱟᱫ ᱫᱚ ᱵᱟᱠᱚ ᱩᱫᱩᱜ ᱫᱟᱲᱮᱭᱟᱜ ᱠᱟᱱᱟ᱾ ᱵᱤᱠᱠᱷᱟᱛᱚ ᱡᱟᱨᱢᱟᱱ ᱯᱷᱤᱞᱳᱡᱚᱯᱷᱟᱨ ᱠᱟᱨᱞ ᱢᱟᱨᱠᱥ ᱵᱟᱝᱢᱟ ᱱᱚᱣᱟᱭ ᱚᱱᱟ ᱰᱟᱦᱟᱨᱮ ᱩᱫᱩᱜ ᱦᱚᱴᱚᱣᱟᱫ ᱠᱚ ᱛᱟᱦᱮᱱᱟ᱾ ᱱᱳᱴᱥ ᱚᱱ ᱤᱱᱰᱤᱭᱟ ᱨᱮ, ᱤᱱᱰᱤᱭᱟᱱ ᱦᱤᱥᱴᱨᱤ ᱵᱚᱞᱮ ᱢᱤᱫᱴᱟᱝ ᱵᱳᱭᱮ ᱚᱞ ᱟᱠᱟᱫᱟ, ᱵᱷᱟᱨᱚᱛ ᱫᱤᱥᱚᱢ ᱨᱮᱱᱟᱜ ᱠᱟᱛᱷᱟ ᱚᱸᱰᱮ ᱚᱞ ᱟᱠᱟᱫᱟᱭ᱾ ᱢᱮᱱᱠᱷᱟᱱ ᱩᱱᱤ ᱱᱩᱱᱟᱹᱜ ᱮ ᱠᱨᱤᱯᱚᱱᱟ, ᱩᱱᱤ ᱠᱨᱤᱛᱚᱜᱽᱜᱚᱛᱟ ᱵᱳᱫᱷ ᱵᱟᱹᱱᱩᱜ ᱛᱟᱭᱟ, ᱢᱤᱫᱴᱟᱝ ᱥᱟᱱᱛᱟᱲ ᱟᱛᱳ ᱥᱮᱫ ᱡᱟᱦᱟᱸ ᱠᱟᱹᱴᱩᱵ ᱩᱫᱩᱜ ᱠᱟᱛᱮ ᱩᱫᱩᱜ ᱫᱚᱨᱠᱟᱨ ᱛᱟᱦᱮᱸ ᱠᱟᱱᱟ ᱡᱮ ᱚᱱᱮ ᱚᱸᱰᱮ ᱥᱟᱢᱢᱚᱵᱟᱫ ᱫᱚ ᱯᱨᱚᱛᱤᱥᱴᱷᱟ ᱢᱮᱱᱟᱜᱼᱟ, ᱱᱚᱣᱟ ᱫᱚ ᱵᱟᱭ ᱞᱟᱹᱭ ᱦᱚᱴᱚ ᱟᱠᱟᱫᱟᱭ᱾ ᱢᱟᱱᱮ ᱫᱷᱟᱹᱨᱛᱤ ᱨᱮ ᱚᱱᱟ ᱵᱟᱹᱧ ᱞᱟᱹᱭᱫᱟ ᱵᱟᱝ, ᱡᱮ ᱡᱟᱨ ᱜᱮ ᱠᱷᱟᱹᱞᱤ ᱠᱚ ᱞᱟᱹᱭᱩᱜ ᱠᱟᱱᱟ᱾ ᱟᱢ ᱡᱩᱫᱤ ᱟᱹᱫᱤᱢ ᱥᱟᱢᱢᱚᱵᱟᱫᱮᱢ ᱯᱨᱚᱛᱤᱥᱴᱷᱟ ᱠᱮᱭᱟ, ᱡᱚᱛᱚ ᱦᱚᱲ ᱜᱮᱛᱚ ᱟᱯᱮᱭᱟᱜ ᱟᱛᱳ ᱨᱮ ᱥᱮ ᱟᱯᱮᱭᱟᱜ ᱥᱚᱢᱟᱡᱽ ᱨᱮ ᱡᱚᱛᱚ ᱦᱚᱲ ᱥᱚᱢᱟᱱ ᱠᱚ ᱛᱟᱦᱮᱸ ᱠᱚᱜᱼᱟ ᱛᱚ᱾ ᱟᱯᱮ ᱫᱤᱥᱚᱢ ᱨᱮ ᱪᱮᱫᱟᱜ ᱩᱱᱟᱹᱜ ᱩᱸᱪᱩ ᱱᱤᱪᱩ ᱢᱮᱱᱟᱜᱼᱟ? ᱪᱮᱫᱟᱜ ᱡᱚᱛᱚ ᱦᱚᱲ ᱵᱟᱠᱚ ᱥᱚᱢᱟᱱᱟ? ᱥᱚᱢᱟᱱ ᱜᱮᱛᱚ ᱠᱚ ᱛᱟᱦᱮᱸ ᱠᱚᱜᱼᱟ᱾ ᱵᱟᱝ ᱠᱟᱱᱟ ᱚᱱᱟ ᱠᱟᱛᱷᱟ ᱫᱚ᱾ ᱛᱟᱦᱞᱮ ᱚᱱᱟ ᱟᱹᱫᱤᱢ ᱥᱟᱢᱢᱚᱵᱟᱫ ᱫᱚ ᱚᱠᱚᱭ ᱴᱷᱮᱱ ᱢᱮᱱᱟᱜᱼᱟ? ᱥᱟᱱᱛᱟᱲ ᱥᱟᱶᱛᱟ ᱨᱮ ᱢᱮᱱᱟᱜᱼᱟ᱾ ᱢᱤᱫᱴᱟᱝ ᱥᱟᱱᱛᱟᱲ ᱟᱛᱳ ᱨᱮ ᱢᱮᱱᱟᱜᱼᱟ᱾ ᱚᱠᱟ ᱟᱛᱳ? ᱡᱟᱦᱟᱸ ᱦᱟᱱᱮ ᱡᱟᱦᱮᱨ ᱵᱩᱲᱦᱤ ᱯᱟᱹᱭᱲᱤ ᱫᱚᱲᱚᱢ ᱞᱮᱫ ᱫᱚᱭ, ᱦᱮᱸ ᱥᱮ ᱵᱟᱝ? ᱯᱟᱹᱭᱲᱤ ᱫᱚᱲᱚᱢ ᱠᱟᱛᱮ ᱡᱟᱦᱟᱸ ᱟᱛᱳ ᱠᱚ ᱯᱨᱚᱛᱤᱥᱴᱷᱟ ᱟᱠᱟᱫᱟ, ᱚᱱᱮ ᱚᱱᱟ ᱟᱛᱳ ᱨᱮ ᱢᱮᱱᱟᱜᱼᱟ᱾ ᱡᱟᱦᱮᱨ, ᱡᱟᱱᱛᱷᱟᱲ, ᱫᱷᱚᱨᱚᱢ ᱟᱠᱷᱲᱟ, ᱡᱚᱛᱚ ᱜᱮ ᱢᱮᱱᱟᱜᱼᱟ᱾ ᱥᱟᱹᱨᱤ ᱥᱟᱹᱨᱤ ᱟᱛᱳ, ᱵᱤᱦᱟᱹ ᱵᱟᱯᱞᱟ, ᱜᱩᱡᱩᱜ ᱵᱩᱨᱩ, ᱡᱟᱱᱟᱢ ᱪᱷᱟᱹᱴᱭᱟᱹᱨ, ᱡᱷᱚᱛᱚ ᱨᱮ ᱥᱟᱶ ᱥᱟᱶ ᱠᱚ ᱠᱟᱹᱢᱤᱭᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸᱭ ᱯᱨᱚᱪᱟᱨ ᱮᱫᱟ, ᱚᱱᱟ ᱫᱚ ᱦᱩᱭᱩᱜ ᱠᱟᱱᱟ ᱥᱟᱹᱲᱤᱭᱟᱹᱨ᱾ ᱚᱱᱟ ᱥᱟᱹᱲᱤᱭᱟᱹᱨ ᱫᱚ ᱚᱠᱟ ᱠᱟᱱᱟ? ᱥᱟᱱᱛᱟᱲ ᱥᱟᱶᱛᱟ ᱠᱟᱱᱟ, ᱦᱮᱸ ᱥᱮ ᱵᱟᱝ? ᱠᱟᱹᱴᱤᱡ ᱤᱧ ᱚᱞ ᱟᱛᱟᱵᱚᱱ ᱠᱟᱱᱟ, ᱵᱷᱟᱜᱮ ᱵᱩᱡᱩᱜᱼᱟ᱾ ᱥᱟᱱᱛᱟᱲ ᱥᱟᱶᱛᱟ ᱟᱵᱚᱱᱟᱜ ᱠᱟᱛᱷᱟ ᱠᱟᱱᱟ ᱥᱮ ᱱᱚᱣᱟ ᱫᱚ? ᱦᱮᱸ ᱥᱮ ᱵᱟᱝ? ᱥᱟᱱᱛᱟᱲ ᱵᱚᱱ ᱵᱩᱡᱟ, ᱥᱟᱶᱛᱟ ᱦᱚᱸᱵᱚᱱ ᱵᱩᱡᱟ, ᱦᱮᱸ ᱥᱮ? ᱱᱚᱜᱼᱚ ᱱᱟ ᱥᱟᱱᱛᱟᱲ ᱫᱚ ᱪᱮᱫ ᱠᱟᱱᱟ? ᱟᱨ ᱱᱚᱣᱟ ᱥᱟᱶᱛᱟ ᱜᱮ ᱵᱟᱝ ᱪᱮᱫ ᱠᱟᱱᱟ? ᱥᱟᱶᱛᱟ ᱫᱚ ᱟᱛᱳ ᱨᱮ ᱢᱮᱱᱟᱜᱼᱟ᱾ ᱥᱟᱶᱛᱟ, ᱚᱱᱟ ᱫᱚ ᱚᱨᱛᱷᱟᱛ ᱱᱚᱣᱟ ᱨᱮᱱᱟᱜ ᱯᱷᱩᱞ ᱡᱩᱫᱤ, ᱱᱚᱣᱟ ᱡᱩᱫᱤᱢ ᱵᱷᱟᱸᱜᱟᱣᱟ, ᱥᱟᱶ, ᱢᱟᱱᱮ ᱱᱚᱣᱟ ᱠᱟᱹᱴᱤᱡ ᱰᱤᱴᱮᱞᱥ ᱤᱧ ᱞᱟᱹᱭ ᱠᱟᱜ, ᱥᱟᱶ ᱟᱨ ᱥᱟᱶ, ᱛᱟᱭ ᱛᱚ? ᱥᱟᱶ ᱟᱨ ᱥᱟᱶ ᱟᱨ ᱛᱟᱦᱮᱱ, ᱛᱟᱦᱮᱱ, ᱦᱮᱸ ᱥᱮ? ᱢᱟᱱᱮ ᱡᱷᱚᱛᱚ ᱜᱮᱛᱚ ᱥᱟᱶ ᱥᱟᱶ ᱵᱚᱱ ᱛᱟᱦᱮᱱᱟ, ᱚᱠᱚᱭ ᱦᱚᱸ ᱮᱠᱞᱟ ᱫᱚ ᱵᱟᱝ᱾ ᱚᱠᱟ ᱦᱤᱞᱳᱜ ᱠᱚ ᱞᱟᱹᱭ ᱠᱮᱫᱟ ᱡᱟᱱᱟᱢ ᱪᱷᱟᱹᱴᱭᱟᱹᱨ ᱦᱤᱞᱳᱜ, ᱢᱟ ᱱᱩᱭ ᱞᱮ ᱧᱩᱛᱩᱢᱟᱭ ᱠᱟᱱᱟ, ᱦᱮᱸ, ᱱᱩᱭ ᱠᱟᱹᱨᱩ ᱞᱮ ᱧᱩᱛᱩᱢᱟᱭ ᱠᱟᱱᱟ, ᱟᱡ ᱜᱚᱲᱚᱢ ᱜᱮᱞᱮ ᱜᱚᱲᱚᱢᱟᱭ ᱠᱟᱱᱟ, ᱱᱩᱭ ᱫᱚ ᱥᱮᱸᱫᱽᱨᱟ ᱨᱮ ᱠᱟᱨᱠᱟ ᱨᱮ ᱦᱚᱦᱚᱣᱟᱭ ᱯᱮ, ᱜᱚᱲᱚᱣᱟᱭ ᱯᱮ᱾ ᱠᱩᱲᱤ ᱜᱤᱫᱽᱨᱟᱹ ᱠᱷᱟᱱ ᱩᱱᱤ ᱦᱚᱸᱠᱚ ᱞᱟᱹᱭᱟ ᱟᱲᱟᱜ ᱥᱤᱫ, ᱦᱚᱦᱚᱣᱟᱭ ᱯᱮ, ᱜᱚᱲᱚᱣᱟᱭ ᱯᱮ᱾ ᱚᱱᱟ ᱫᱚ ᱪᱮᱫ ᱠᱟᱱᱟ? ᱚᱱᱟ ᱢᱮᱥᱮᱡᱽ ᱨᱮᱱᱟᱜ ᱠᱟᱨᱚᱱ ᱪᱮᱫ ᱠᱟᱱᱟ? ᱩᱱᱤ ᱠᱚ ᱞᱟᱹᱭᱟ, ᱢᱟᱱᱮ ᱡᱷᱚᱛᱚ ᱜᱮ ᱚᱸᱰᱮ ᱫᱚ ᱥᱟᱶ ᱥᱟᱶ ᱠᱟᱨᱵᱟᱨ ᱢᱮᱱᱟᱜᱼᱟ᱾ ᱢᱤᱫᱴᱟᱝ ᱟᱛᱳ ᱨᱮ ᱵᱟᱨ ᱵᱟᱨ ᱵᱚᱱ ᱞᱟᱹᱭᱫᱟ, ᱯᱨᱚᱛᱛᱮᱠᱴᱤ ᱡᱤᱱᱤᱥ ᱜᱮ ᱡᱷᱚᱛᱚ ᱢᱤᱫ ᱴᱷᱮᱱ ᱛᱟᱦᱮᱸ ᱠᱟᱛᱮ, ᱦᱮᱸ ᱥᱮ ᱵᱟᱝ? ᱚᱱᱟ ᱠᱷᱚᱱᱟᱜ ᱜᱮ, ᱥᱟᱶ ᱥᱟᱶ ᱛᱟᱦᱮᱱ ᱠᱷᱚᱱᱟᱜ ᱜᱮ ᱥᱟᱶᱛᱟ, ᱚᱨᱛᱷᱟᱛ ᱟᱨ ᱱᱚᱜᱼᱚ ᱱᱟ ᱥᱟᱱᱛᱟᱲ ᱫᱚ ᱦᱩᱭᱩᱜ ᱠᱟᱱᱟ ᱥᱟᱶ ᱥᱟᱶ ᱛᱟᱲᱟᱢ ᱟᱹᱨᱤ ᱠᱷᱚᱱᱟᱜ ᱜᱮ ᱥᱟᱶᱛᱟ ᱟᱹᱨᱤ᱾ ᱱᱚᱜᱼᱚᱭ ᱡᱮ ᱥᱟᱶᱛᱟ ᱠᱟᱱᱟ ᱥᱮ ᱵᱟᱝ, ᱥᱟᱶ ᱥᱟᱶ ᱛᱟᱦᱮᱱ, ᱚᱨᱛᱷᱟᱛ ᱥᱟᱶ ᱥᱟᱶ ᱛᱟᱲᱟᱢ ᱨᱮᱱᱟᱜ ᱡᱟᱦᱟᱸ ᱟᱹᱨᱤ ᱠᱟᱱᱟ, ᱚᱱᱟᱜᱮ ᱥᱟᱶᱛᱟ ᱟᱹᱨᱤ ᱠᱟᱱᱟ᱾ ᱟᱨ ᱡᱟᱦᱟᱸᱭ ᱥᱟᱶ ᱥᱟᱶ ᱠᱚ ᱛᱟᱲᱟᱢᱟ, ᱩᱱᱠᱩ ᱜᱮᱠᱚ ᱥᱟᱱᱛᱟᱲ ᱠᱟᱱᱟ ᱟᱨᱠᱤ᱾ ᱱᱚᱣᱟ ᱫᱚ ᱜᱨᱮᱴ ᱯᱷᱤᱞᱳᱡᱚᱯᱷᱤ ᱠᱟᱱᱟ᱾ ᱫᱟᱨᱟᱭ ᱠᱟᱱ ᱫᱤᱱ ᱨᱮ ᱯᱨᱚᱢᱟᱱᱚᱜᱼᱟ, ᱜᱚᱴᱟ ᱫᱷᱟᱹᱨᱛᱤ ᱨᱮ ᱱᱚᱣᱟ ᱪᱮᱛᱟᱱ ᱨᱮ ᱯᱷᱤᱞᱳᱡᱚᱯᱷᱤ ᱫᱚ ᱟᱫᱚ ᱵᱟᱹᱱᱩᱜᱼᱟ᱾ ᱛᱮᱦᱮᱧ ᱡᱟᱦᱟᱸᱭ ᱡᱟᱦᱟᱸ ᱛᱤᱱᱟᱹᱜ ᱜᱮ ᱠᱚᱲᱟᱢ ᱪᱮᱴᱟᱜ ᱠᱟᱛᱮ ᱠᱚ ᱞᱟᱹᱭᱮᱫ ᱨᱮᱦᱚᱸ ᱡᱮ ᱵᱟᱝ ᱟᱞᱮᱭᱟᱜ ᱟᱹᱱᱟᱹᱨᱤ ᱥᱚᱨᱮᱥᱟ, ᱟᱞᱮᱭᱟᱜ ᱯᱷᱤᱞᱳᱡᱚᱯᱷᱤ ᱥᱚᱨᱮᱥᱟ, ᱱᱚᱣᱟ ᱯᱷᱤᱞᱳᱡᱚᱯᱷᱤ ᱛᱮ ᱱᱚᱰᱮ ᱯᱩᱴᱩᱨ ᱠᱟᱛᱮ ᱛᱚᱛᱠᱟᱨᱮ ᱪᱩᱴᱭᱩᱞ ᱫᱚᱦᱚ ᱦᱩᱭᱩᱜᱼᱟ, ᱯᱳᱸᱰ ᱰᱨᱮᱥ ᱦᱚᱨᱚᱜ ᱦᱩᱭᱩᱜᱼᱟ, ᱜᱤᱨᱟᱹᱣᱟᱲ ᱰᱨᱮᱥ ᱦᱚᱨᱚᱜ ᱦᱩᱭᱩᱜᱼᱟ, ᱫᱟᱹᱲᱤᱭᱟᱹ ᱫᱚᱦᱚᱭ ᱦᱩᱭᱩᱜᱼᱟ, ᱩᱵ ᱨᱮ ᱡᱟᱴᱟ ᱫᱚᱦᱚᱭ ᱦᱩᱭᱩᱜᱼᱟ, ᱱᱚᱣᱟ ᱫᱚ ᱟᱹᱱᱟᱹᱨᱤ ᱫᱚ ᱢᱟᱱᱮ ᱢᱟᱱᱣᱟ ᱠᱚᱣᱟᱜ ᱫᱚ ᱵᱟᱭ ᱦᱩᱭ ᱫᱟᱲᱮᱭᱟᱜᱼᱟ᱾ ᱢᱟᱱᱣᱟ ᱠᱚᱣᱟᱜ ᱟᱹᱱᱟᱹᱨᱤ ᱫᱚ ᱥᱚᱦᱚᱡ ᱥᱚᱨᱚᱞ, ᱥᱨᱤᱡᱚᱱᱥᱤᱞ ᱵᱷᱟᱵᱽᱛᱮ ᱫᱟᱜ ᱞᱟᱹᱜᱤᱫ ᱠᱚ ᱯᱨᱟᱨᱛᱷᱚᱱᱟ᱾ ᱡᱚᱠᱷᱚᱱ ᱫᱟᱜ ᱨᱮᱱᱟᱜ ᱥᱚᱢᱚᱭ ᱥᱮᱴᱮᱨᱚᱜ ᱠᱟᱱᱟ, ᱩᱱ ᱡᱟᱨᱜᱮ ᱫᱟᱜ ᱞᱟᱹᱜᱤᱫ ᱟᱵᱚᱨᱮᱱ ᱦᱚᱲ ᱠᱚ ᱯᱨᱮᱭᱟᱨᱟ, "ᱢᱟ ᱜᱚᱸᱥᱟᱭ, ᱱᱚᱜᱼᱚᱭ ᱞᱮ ᱮᱢᱟᱢ ᱠᱟᱱᱟ, ᱡᱟᱨᱜᱮ ᱫᱟᱜ ᱟᱹᱜᱩ ᱟᱞᱮ ᱢᱮ᱾" ᱡᱚᱠᱷᱚᱱ ᱵᱚᱱ ᱵᱚᱸᱜᱟᱜ ᱠᱟᱱᱟ ᱵᱤᱨ ᱨᱮ ᱵᱩᱨᱩ ᱨᱮ, ᱥᱟᱨᱡᱚᱢ ᱠᱚ ᱢᱟᱛᱠᱚᱢ ᱠᱚ ᱜᱮᱞᱮ ᱠᱚᱜ ᱵᱮᱞᱮ ᱠᱚᱜ ᱢᱟ ᱜᱚᱸᱥᱟᱭ᱾ ᱱᱚᱣᱟ ᱫᱚ ᱪᱮᱫ ᱠᱟᱱᱟ? ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱜᱮᱞᱮ ᱠᱚᱜ ᱵᱮᱞᱮ ᱠᱚᱜ ᱢᱟ ᱜᱚᱸᱥᱟᱭ᱾ ᱪᱤᱱᱛᱟᱹ ᱫᱟᱲᱮᱭᱟᱜ ᱠᱟᱱᱟᱢ? ᱥᱟᱨᱡᱚᱢ ᱢᱟᱛᱠᱚᱢ ᱦᱚᱸ ᱦᱟᱨᱟ ᱠᱚᱜ ᱢᱟ, ᱵᱩᱨᱩ ᱠᱚᱜ ᱢᱟ᱾ ᱡᱟᱦᱟᱸᱭ ᱡᱤᱱᱛᱤ ᱯᱤᱯᱤᱲᱤ, ᱚᱨᱛᱷᱟᱛ ᱵᱤᱨ ᱨᱮ ᱵᱩᱨᱩ ᱨᱮ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ ᱟᱦᱟᱵ ᱟᱠᱚ, ᱟᱞᱚ ᱦᱚᱲᱮᱫ ᱟᱞᱚ ᱯᱟᱴᱮᱫ, ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ ᱜᱚᱸᱥᱟᱭ᱾ ᱫᱷᱟᱹᱨᱛᱤ ᱨᱮ ᱱᱚᱝᱠᱟᱱ ᱯᱨᱮᱭᱟᱨ ᱫᱚ ᱟᱫᱚ ᱚᱠᱟ ᱨᱮᱦᱚᱸ ᱵᱟᱯᱮ ᱧᱟᱢᱟ᱾ ᱫᱷᱟᱹᱨᱛᱤ ᱨᱮ ᱱᱚᱜᱼᱚᱭ ᱡᱮ ᱯᱨᱮᱭᱟᱨ, ᱯᱨᱟᱨᱛᱷᱚᱱᱟ, ᱢᱤᱫᱴᱟᱝ ᱫᱟᱨᱮ ᱞᱟᱹᱜᱤᱫ, ᱢᱤᱫᱴᱟᱝ ᱜᱟᱹᱭ ᱰᱟᱹᱝᱨᱤ ᱞᱟᱹᱜᱤᱫ, ᱪᱮᱬᱮ ᱪᱩᱯᱲᱤᱡ ᱞᱟᱹᱜᱤᱫ, ᱚᱠᱟ ᱨᱮᱦᱚᱸ ᱵᱟᱢ ᱞᱟᱹᱭ᱾ ᱩᱱᱠᱩ ᱡᱮ ᱡᱟᱦᱟᱸᱭ ᱠᱚ ᱦᱟᱣᱟ ᱨᱟᱥᱟ ᱪᱮᱯᱮᱡᱟᱠᱚ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱠᱟᱱᱟ ᱜᱚᱛᱤ ᱟᱨ ᱥᱛᱷᱤᱛᱤ᱾ ᱮᱵᱚᱝ ᱯᱨᱚᱢᱟᱱᱤᱛᱚ ᱥᱚᱛᱛᱚ ᱠᱟᱛᱮ, ᱚᱱᱟ ᱥᱤᱞᱮᱵᱟᱥ ᱵᱷᱩᱠᱛᱚ ᱠᱟᱛᱮ ᱱᱩᱠᱩ ᱠᱚᱲᱟ ᱠᱩᱲᱤ ᱜᱤᱫᱽᱨᱟᱹ ᱠᱚ ᱯᱟᱲᱦᱟᱣ ᱮᱫᱟ, ᱚᱱᱟ ᱵᱷᱤᱛᱛᱤ ᱠᱟᱛᱮ ᱴᱨᱮᱱ ᱦᱚᱸᱠᱚ ᱟᱵᱤᱥᱠᱟᱨ ᱠᱮᱫᱟ ᱟᱨ ᱠᱳᱞᱠᱟᱛᱟ ᱦᱚᱸᱠᱚ ᱥᱮᱴᱮᱨ ᱜᱚᱫ ᱠᱟᱜ ᱵᱚᱱᱟ᱾ ᱦᱮᱸ ᱥᱮ? ᱵᱤᱜᱽᱜᱟᱱ ᱵᱷᱤᱛᱛᱤᱠ ᱡᱩᱠᱛᱤᱵᱟᱫᱽ ᱫᱚ ᱩᱱᱤ ᱫᱚᱵᱚᱱ ᱢᱟᱱᱟᱣ ᱟᱠᱟᱫᱮ ᱜᱮᱭᱟ᱾ ᱜᱮᱞᱤᱞᱤᱭᱳ ᱠᱚ ᱜᱚᱡ ᱞᱮᱫᱮᱭᱟ, ᱢᱮᱱᱠᱷᱟᱱ ᱵᱮᱲᱟ ᱫᱚᱭ ᱢᱟᱱᱮ ᱛᱷᱤᱨ ᱜᱮ ᱛᱟᱦᱮᱸ ᱠᱟᱱᱟ, ᱫᱷᱟᱹᱨᱛᱤ ᱟᱹᱪᱩᱨᱚᱜ ᱠᱟᱱᱟ, ᱚᱱᱟ ᱫᱚ ᱫᱟᱨᱟᱭ ᱠᱟᱱ ᱫᱤᱱ ᱨᱮᱱ ᱦᱚᱲ ᱠᱚ ᱯᱨᱚᱢᱟᱱ ᱟᱠᱟᱫᱟ᱾ ᱦᱮᱸ ᱥᱮ? ᱩᱱᱤ ᱵᱤᱜᱽᱜᱟᱱ ᱫᱷᱚᱨᱚᱢ ᱪᱮᱫ ᱮ ᱢᱮᱱᱫᱟ? ᱵᱤᱜᱽᱜᱟᱱᱮ ᱞᱟᱹᱭᱫᱟ ᱫᱷᱚᱨᱚᱢ ᱫᱚ ᱚᱱᱟ ᱠᱟᱱᱟ ᱡᱮ ᱡᱩᱫᱤ ᱫᱟᱜ ᱢᱚᱴᱟᱢᱩᱴᱤ ᱢᱚᱱᱮ ᱠᱟᱜ ᱢᱮ, ᱫᱟᱜ ᱡᱩᱫᱤ ᱞᱚᱴᱟ ᱨᱮᱵᱚᱱ ᱫᱚᱦᱚ ᱠᱟᱫᱟ, ᱞᱚᱴᱟ ᱞᱮᱠᱟ ᱜᱮᱭ ᱥᱮᱯᱚᱜ ᱠᱟᱱᱟ᱾ ᱦᱮᱸ ᱥᱮ? ᱫᱟᱜ ᱡᱩᱫᱤ ᱴᱷᱤᱞᱤ ᱨᱮᱵᱚᱱ ᱫᱚᱦᱚ ᱠᱟᱫᱟ, ᱴᱷᱤᱞᱤ ᱞᱮᱠᱟ ᱜᱮᱭ ᱥᱮᱯᱚᱜ ᱠᱟᱱᱟ᱾ ᱦᱮᱸ ᱥᱮ? ᱟᱨ ᱫᱟᱜ ᱡᱟᱦᱟᱱᱟᱜ ᱨᱮᱜᱮᱢ ᱫᱚᱦᱚᱭᱟ, ᱚᱱᱟ ᱞᱮᱠᱟ ᱥᱮᱯᱚᱜᱼᱟ᱾ ᱟᱨ ᱪᱮᱫ, ᱫᱟᱜ ᱫᱚ ᱛᱚᱨᱚᱞ ᱜᱮᱭᱟ᱾ ᱦᱮᱸ ᱥᱮ? ᱟᱨ H2O ᱢᱮᱱᱟᱜᱼᱟ, 2 ᱯᱚᱨᱤᱢᱟᱱ ᱚᱠᱥᱤᱡᱮᱱ ᱟᱨ 1 ᱯᱚᱨᱤᱢᱟᱱ ᱦᱟᱭᱰᱨᱳᱡᱮᱱ, ᱚᱠᱥᱤᱡᱮᱱ ᱟᱨ 2 ᱯᱚᱨᱤᱢᱟᱱ ᱦᱟᱭᱰᱨᱳᱡᱮᱱ᱾ ᱱᱚᱣᱟ ᱫᱚᱠᱚ ᱞᱟᱹᱭᱫᱟ ᱫᱟᱜ ᱠᱟᱱᱟ᱾ H2O ᱫᱚ ᱚᱠᱚᱭ ᱞᱟᱹᱭᱫᱟ? ᱩᱱᱤ ᱥᱟᱭᱮᱱᱥ ᱮ ᱢᱮᱢᱮᱱ ᱠᱟᱱᱟ ᱱᱚᱣᱟ ᱨᱮᱱᱟᱜ ᱧᱩᱛᱩᱢ ᱫᱚ, ᱮᱵᱚᱝ ᱡᱩᱠᱛᱤ ᱫᱮᱠᱷᱟᱣ ᱟᱠᱟᱫ ᱢᱮᱭᱟᱭ᱾ ᱦᱮᱸ ᱥᱮ? ᱫᱟᱜ ᱠᱷᱚᱱᱟᱜ ᱦᱟᱭᱰᱨᱳᱡᱮᱱ ᱩᱰᱩᱠ ᱠᱟᱛᱮ ᱫᱮᱠᱷᱟᱣ ᱟᱢᱟᱭ, ᱚᱠᱥᱤᱡᱮᱱ ᱫᱮᱠᱷᱟᱣ ᱠᱟᱛᱮ ᱩᱰᱩᱠ ᱟᱢᱟᱭ, ᱚᱱᱟ ᱫᱚᱵᱚᱱ ᱵᱟᱛᱟᱣ ᱮᱫᱟ᱾ ᱴᱷᱤᱠ ᱚᱱᱠᱟ ᱜᱮ ᱢᱤᱫᱴᱟᱝ ᱢᱟᱱᱣᱟ ᱜᱩᱱ ᱚᱠᱟ ᱞᱮᱠᱟ ᱦᱩᱭ ᱫᱚᱨᱠᱟᱨ ᱠᱟᱱᱟ, ᱦᱮᱸᱥᱮ? ᱥᱮ ᱢᱤᱫᱴᱟᱝ ᱢᱟᱱᱮ ᱢᱟᱱᱣᱟ ᱢᱟᱱᱮ ᱜᱮ ᱟᱵᱚ ᱴᱷᱮᱱ ᱫᱚ, ᱢᱟᱱᱮ ᱱᱩᱠᱩ ᱫᱚ ᱥᱟᱱᱛᱟᱲ ᱫᱚ ᱥᱚᱢᱟᱱ ᱜᱮ ᱡᱚᱛᱚ ᱠᱚ ᱛᱟᱦᱮᱸ ᱠᱟᱱᱟ᱾ ᱪᱮᱫᱟᱜ? ᱯᱨᱚᱠᱨᱤᱛᱤ ᱵᱟᱫᱽᱫᱷᱚ ᱞᱮᱫ ᱠᱚ ᱛᱟᱦᱮᱱᱟ᱾ ᱫᱟᱜ ᱮ ᱡᱚᱨᱚ ᱞᱮᱠᱷᱟᱱ ᱟᱢ ᱫᱚ ᱮᱨ ᱞᱟᱜᱟᱣᱟᱢ ᱜᱮᱭᱟ, ᱵᱟᱝᱠᱷᱟᱱ ᱫᱚᱢ ᱛᱟᱭᱚᱢ ᱟᱠᱟᱱᱟ, ᱯᱚᱨᱮᱛᱮ ᱡᱚᱢ ᱵᱟᱢ ᱧᱟᱢᱟ᱾ ᱛᱟᱨ ᱢᱟᱱᱮ ᱵᱟᱫᱽᱫᱷᱚᱜ ᱠᱟᱱᱟ ᱥᱮ ᱵᱟᱝ? ᱯᱨᱚᱠᱨᱤᱛᱤ ᱡᱟᱦᱟᱸ ᱞᱮᱠᱟᱭ ᱨᱩᱞᱥ ᱮᱫ ᱢᱮᱭᱟ, ᱟᱢ ᱚᱱᱟᱢ ᱨᱩᱞᱥ ᱠᱟᱱᱟ᱾ ᱚᱱᱟ ᱚᱠᱚᱭ ᱠᱚ ᱵᱟᱛᱟᱣ ᱮᱫᱟ? ᱚᱱᱟ ᱟᱵᱚ ᱵᱚᱱ ᱵᱟᱛᱟᱣ ᱮᱫᱟ, ᱦᱮᱸ ᱥᱮ? ᱛᱟᱨ ᱢᱟᱱᱮ ᱯᱨᱟᱠᱨᱤᱛᱤᱠ ᱨᱩᱞᱥ ᱡᱟᱦᱟᱸ ᱥᱚᱢᱟᱡᱽ ᱛᱚᱛᱛᱚ ᱨᱮ ᱦᱚᱲ ᱠᱚ ᱞᱟᱜᱟᱣ ᱟᱠᱟᱫᱟ, ᱚᱱᱟᱜᱮ ᱢᱟᱱᱣᱟ ᱠᱚᱣᱟᱜ ᱜᱩᱱ ᱫᱚ ᱦᱚᱣᱟ ᱩᱪᱤᱛ ᱠᱟᱱᱟ, ᱦᱮᱸ ᱥᱮ? ᱟᱫᱚ ᱚᱱᱟ ᱡᱩᱫᱤᱢ ᱯᱟᱸᱡᱟᱭᱟ, ᱟᱢ ᱚᱠᱟ ᱴᱷᱮᱱᱮᱢ ᱪᱟᱞᱟᱜᱼᱟ ᱢᱟ ᱞᱟᱹᱭ ᱢᱮ? ᱚᱠᱚᱭᱟᱜ ᱟᱹᱱ ᱟᱹᱨᱤ ᱨᱮᱢ ᱪᱟᱞᱟᱜᱼᱟ ᱟᱢ? ᱡᱮ ᱡᱟᱨ ᱛᱚ ᱟᱹᱱ ᱟᱹᱨᱤ ᱢᱟᱠᱚ ᱞᱤᱯᱤᱵᱚᱫᱽᱫᱷᱚ ᱟᱠᱟᱫ ᱛᱟᱠᱚᱣᱟ᱾ ᱚᱠᱚᱭ ᱫᱚ ᱞᱟᱹᱭᱫᱟ ᱜᱤᱨᱡᱟᱹ ᱪᱟᱞᱟᱣ ᱠᱟᱛᱮ ᱫᱩᱲᱩᱵ ᱦᱩᱭᱩᱜᱼᱟ, ᱦᱮᱸ ᱥᱮ? ᱚᱠᱚᱭ ᱞᱟᱹᱭᱫᱟ ᱱᱚᱰᱮ ᱫᱟᱹᱲᱭᱟᱹ ᱫᱚᱦᱚᱭ ᱦᱩᱭᱩᱜᱼᱟ, ᱚᱠᱚᱭ ᱞᱟᱹᱭᱫᱟ ᱱᱚᱰᱮ ᱪᱩᱴᱠᱩᱞ ᱦᱩᱭᱩᱜᱼᱟ, ᱦᱮᱸ ᱥᱮ? ᱚᱠᱚᱭ ᱞᱟᱹᱭᱫᱟ ᱜᱚᱝᱜᱟ ᱥᱱᱟᱱ ᱢᱚᱦᱟᱠᱩᱢᱵᱷᱚ ᱨᱮ ᱞᱟᱹᱭᱫᱟ ᱡᱚᱛᱚ ᱠᱤᱪᱷᱩ ᱛᱩᱫ ᱠᱟᱛᱮ ᱛᱩᱯᱩᱱ ᱦᱩᱭᱩᱜᱼᱟ, ᱦᱮᱸ ᱥᱮ? ᱠᱚᱛᱚ ᱨᱚᱠᱚᱢ ᱰᱟᱦᱟᱨ ᱠᱚ ᱩᱫᱩᱜ ᱮᱫᱟ, ᱦᱚᱲ ᱠᱚ ᱱᱟᱱᱟᱥᱛᱟᱱᱤ ᱪᱟᱵᱟ ᱠᱮᱫ ᱠᱚᱣᱟ ᱟᱨᱠᱤ᱾ ᱢᱮᱱᱠᱷᱟᱱ ᱟᱵᱚ ᱫᱚ ᱚᱱᱠᱟ ᱵᱟᱵᱚ ᱢᱮᱱᱫᱟ᱾ ᱟᱵᱚ ᱫᱚ ᱞᱟᱹᱭᱫᱟ ᱦᱟᱹᱱᱤ ᱟᱹᱪᱩᱨᱮ ᱵᱤᱦᱩᱨᱮ ᱡᱟᱦᱟᱸ ᱞᱮᱠᱟᱭ ᱟᱹᱪᱩᱨᱮᱫ ᱵᱚᱱᱟ, ᱟᱵᱚ ᱫᱚ ᱚᱱᱠᱟ ᱵᱚᱱ ᱟᱹᱪᱩᱨᱚᱜᱼᱟ, ᱦᱮᱸ ᱥᱮ? ᱚᱱᱟ ᱛᱮᱜᱮ ᱚᱠᱟᱴᱟᱜ ᱠᱟᱱᱟ ᱫᱷᱚᱨᱚᱢ, ᱱᱚᱣᱟ ᱫᱚ ᱟᱡ ᱟᱡ ᱛᱮᱜᱮ ᱜᱚᱴᱟᱜᱼᱟ ᱟᱨᱠᱤ, ᱟᱡ ᱟᱡ ᱛᱮᱜᱮ ᱜᱚᱴᱟᱜᱼᱟ, ᱦᱮᱸ ᱥᱮ? ᱢᱮᱱᱠᱷᱟᱱ ᱱᱚᱰᱮ ᱫᱚ ᱡᱩᱠᱛᱤ ᱢᱮᱱᱟᱜᱼᱟ ᱢᱤᱫᱴᱟᱝ᱾ ᱟᱢ ᱡᱟᱦᱟᱸᱭ ᱜᱮ ᱡᱩᱫᱤᱢ ᱢᱚᱱᱮ ᱠᱟᱜ ᱢᱮ ᱪᱮᱫ ᱠᱚᱛᱮ ᱪᱚ ᱞᱳᱰ ᱪᱟᱵᱟ ᱟᱠᱟᱱ ᱛᱟᱭᱟ ᱵᱚᱦᱚᱜ, ᱟᱫᱚ ᱩᱱᱤ ᱦᱚᱲ ᱡᱩᱫᱤᱢ ᱴᱷᱮᱞᱟᱣ ᱥᱟᱢᱵᱟᱣᱟᱭᱟ ᱡᱟᱦᱟᱱᱟᱜ ᱡᱤᱱᱤᱥ, ᱟᱫᱚ ᱩᱱᱤ ᱫᱚ ᱮᱠᱥᱮᱯᱴᱟ ᱠᱤ ᱵᱟᱭ ᱮᱠᱥᱮᱯᱴᱟ? ᱚᱱᱟ ᱥᱟᱯᱷᱟᱭ ᱫᱚᱨᱠᱟᱨᱚᱜ ᱠᱟᱱᱟ᱾ ᱟᱫᱚ ᱥᱟᱯᱷᱟ ᱞᱮᱠᱷᱟᱱ IQ, ᱚᱨᱛᱷᱟᱛ ᱢᱮᱫ, ᱢᱚᱱᱮ, ᱞᱩᱛᱩᱨ, ᱱᱚᱜᱼᱚ ᱱᱟ ᱠᱚᱫᱚᱭ ᱠᱟᱹᱢᱤ ᱜᱚᱫ ᱠᱟᱛᱟᱭᱟ ᱟᱨᱠᱤ᱾ ᱡᱚᱛᱚ ᱠᱷᱚᱱ ᱚᱱᱟ ᱵᱷᱩᱞ ᱡᱤᱱᱤᱥ ᱞᱳᱰ ᱢᱮᱱᱟᱜᱼᱟ᱾ ᱢᱳᱵᱟᱭᱤᱞ ᱦᱚᱸ ᱵᱟᱹᱲᱤᱡ ᱞᱮᱱᱠᱷᱟᱱ ᱵᱚᱱ ᱥᱟᱨᱟᱣᱟ ᱛᱚ, ᱥᱟᱨᱟᱣ ᱞᱮᱱᱠᱷᱟᱱᱮ ᱠᱟᱹᱢᱤᱭᱟ᱾ ᱥᱮᱨᱚᱠᱚᱢ ᱠᱟᱛᱷᱟ ᱠᱟᱱ ᱜᱮᱭᱟ᱾ ᱟᱵᱚ ᱱᱩᱠᱩ ᱡᱚᱠᱷᱚᱱ ᱵᱚᱱ ᱵᱚᱸᱜᱟ ᱵᱩᱨᱩᱜᱼᱟ, ᱩᱱᱫᱚ ᱚᱛ ᱨᱮᱵᱚ ᱜᱤᱛᱤᱡᱼᱟ᱾ ᱡᱩᱠᱛᱤ ᱢᱮᱱᱟᱜᱼᱟ᱾ ᱫᱷᱟᱹᱨᱛᱤ ᱟᱭᱳ ᱥᱟᱞᱟᱜ ᱤᱧ ᱢᱮᱥᱟᱜᱼᱟ, ᱚᱠᱟ ᱚᱛ ᱯᱟᱛᱟᱞ ᱨᱮ ᱠᱟᱸᱥᱟ ᱨᱟᱣᱟᱜ ᱠᱟᱱᱟᱧ ᱟᱸᱡᱚᱢᱟ᱾ ᱟᱹᱰᱤ ᱢᱟᱱᱮ ᱢᱮᱱᱟᱜᱼᱟ ᱱᱚᱣᱟ ᱠᱚ᱾ ᱵᱟᱠᱚ ᱫᱟᱲᱮᱭᱟᱜᱼᱟ ᱪᱤᱞᱤ ᱜᱮ ᱟᱵᱚ ᱥᱟᱞᱟᱜ ᱫᱚ᱾ ᱛᱚ ᱠᱟᱛᱷᱟ ᱦᱩᱭᱩᱜ ᱠᱟᱱᱟ, ᱟᱢ ᱟᱢ ᱥᱮᱫ ᱟᱜᱮ ᱥᱚᱡᱷᱮᱜ ᱢᱮ, ᱦᱮᱸᱥᱮ? ᱟᱢ ᱚᱠᱚᱭ ᱠᱟᱱᱟᱢ ᱴᱷᱟᱹᱣᱠᱟᱹᱜ ᱢᱮ᱾ ᱱᱚᱣᱟ ᱠᱚ ᱯᱚᱨᱤᱥᱠᱟᱨ ᱚᱞ ᱢᱮᱱᱟᱜᱼᱟ ᱜᱟᱶᱛᱟ ᱵᱳᱭ ᱯᱩᱛᱷᱤ ᱯᱚᱛᱚᱵ ᱨᱮ᱾ ᱟᱢ ᱚᱠᱚᱭ ᱠᱟᱱᱟᱢ ᱴᱷᱟᱹᱣᱠᱟᱹᱜ ᱢᱮ᱾ ᱟᱢ ᱪᱮᱫ ᱠᱚᱢ ᱟᱫ ᱟᱠᱟᱫᱟ, ᱪᱮᱫ ᱠᱚ ᱠᱟᱭᱞᱚ ᱥᱟᱞᱮ ᱠᱟᱱ ᱛᱟᱢᱟ, ᱤᱱᱟᱹ ᱯᱚᱨᱮ ᱟᱢ ᱠᱤᱱᱛᱩ ᱵᱟᱲᱟᱭ ᱠᱟᱛᱮ ᱞᱟᱹᱲᱦᱟᱹᱭ ᱥᱟᱯᱲᱟᱣ ᱢᱮ᱾ ᱚᱱᱟ ᱛᱮᱜᱮ ᱛᱚ ᱞᱟᱹᱭᱫᱟ, ᱚᱠᱛᱚ ᱞᱟᱜᱟᱣ ᱫᱟᱲᱮᱭᱟᱜᱼᱟ, ᱢᱮᱱᱠᱷᱟᱱ ᱮᱢᱚᱱ ᱢᱤᱫᱴᱟᱝ ᱵᱤᱯᱞᱚᱵ ᱦᱤᱡᱩᱜᱼᱟ ᱥᱮ, ᱢᱚᱱᱮ ᱠᱟᱜ ᱢᱮ ᱢᱤᱫᱴᱟᱝ ᱦᱚᱲ ᱯᱟᱹᱴᱷᱩᱣᱟᱹ ᱠᱚ ᱪᱮᱫ ᱠᱚᱪᱚ ᱠᱚ ᱨᱚᱲ ᱮᱫᱟ, ᱩᱱᱤ ᱧᱮᱞ ᱢᱮ ᱯᱟᱹᱴᱷᱩᱣᱟᱹ ᱠᱟᱱ ᱛᱮ ᱢᱚᱱᱮ ᱢᱚᱱᱮ ᱛᱮᱫᱚ ᱡᱤᱛᱠᱟᱹᱨᱟᱜ ᱠᱟᱱᱟ᱾ ᱪᱮᱫᱟᱜ? ᱟᱨ ᱩᱱᱤ ᱠᱟᱛᱷᱟᱭ ᱡᱤᱛᱠᱟᱹᱨ ᱦᱚᱪᱚᱭᱮ ᱠᱟᱱ ᱫᱚ, ᱞᱟᱭᱤᱱᱮ ᱡᱤᱛᱠᱟᱹᱨ ᱦᱚᱪᱚᱭᱮ, ᱱᱚᱜᱼᱚ ᱱᱚᱝᱠᱟᱱ ᱡᱤᱱᱤᱥ ᱟᱨᱠᱤ᱾ ᱡᱟᱭᱦᱳᱠ, ᱟᱫᱚ ᱟᱹᱰᱤ ᱢᱟᱨᱟᱝ ᱠᱚᱥᱪᱮᱱ ᱱᱚᱣᱟ ᱫᱚ, ᱢᱟᱱᱮ ᱜᱤᱫᱽᱨᱟᱹ ᱠᱚᱴᱷᱮᱱ ᱫᱚ᱾ ᱟᱞᱮ ᱫᱚ ᱡᱟᱦᱟᱸ ᱛᱤᱱᱟᱹᱜ ᱞᱮ ᱠᱟᱹᱢᱤ ᱠᱟᱱ ᱨᱮᱦᱚᱸ ᱜᱤᱫᱽᱨᱟᱹ ᱠᱟᱱ ᱜᱮᱭᱟᱞᱮ᱾ ᱟᱨ ᱱᱚᱣᱟ ᱨᱮᱱᱟᱜ ᱢᱮᱱᱮᱫ ᱫᱚ ᱯᱟᱞᱮ ᱢᱟᱹᱡᱷᱤ ᱵᱟᱵᱟ ᱠᱚᱴᱷᱮᱱ ᱜᱮ ᱢᱮᱱᱟᱜᱼᱟ, ᱡᱟᱦᱟᱸᱭ ᱠᱚ ᱟᱵᱚ ᱟᱛᱳ ᱠᱚ ᱯᱚᱨᱤᱪᱟᱞᱚᱱᱟᱭᱮᱫᱟ᱾ ᱮᱱᱛᱮ ᱨᱮᱦᱚᱸ ᱡᱟᱦᱟᱸ ᱯᱟᱹᱴᱷᱩᱣᱟᱹ ᱜᱟᱶᱛᱟ ᱡᱟᱦᱟᱸ ᱞᱮᱠᱟᱭ ᱢᱚᱱᱮᱭᱟ, ᱤᱧ ᱚᱱᱟᱴᱟᱜ ᱤᱧ ᱞᱟᱹᱭᱫᱟ᱾ ᱪᱷᱟᱰᱵᱤ ᱛᱚ? ᱫᱟᱹᱣᱲᱟᱹ ᱵᱟᱝ? ᱫᱟᱹᱣᱲᱟᱹ ᱪᱮᱫᱟᱜ ᱵᱟᱵᱚᱱ ᱛᱩᱞᱮᱫ ᱠᱚᱣᱟ? ᱪᱷᱟᱰᱵᱤ, ᱨᱟᱺᱰᱤ ᱫᱚ ᱵᱟᱢ ᱞᱟᱹᱭ ᱠᱟᱫᱟ᱾ ᱪᱷᱟᱰᱵᱤ᱾ ᱫᱟᱹᱣᱲᱟᱹ ᱫᱚ, ᱫᱟᱹᱣᱲᱟᱹ ᱠᱟᱛᱷᱟ ᱦᱩᱭᱩᱜ ᱠᱟᱱᱟ ᱟᱵᱚ ᱴᱷᱮᱱ ᱪᱮᱫ ᱞᱮᱠᱟ, ᱢᱟᱹᱡᱷᱤ ᱵᱟᱵᱟ ᱠᱚᱫᱚ ᱵᱮᱥ ᱜᱮᱠᱚ ᱞᱟᱹᱭ ᱫᱟᱲᱮᱭᱟᱜᱼᱟ᱾ ᱫᱟᱹᱣᱲᱟᱹ ᱡᱟᱦᱟᱸ ᱠᱟᱱᱟ, ᱚᱱᱟ ᱫᱚ ᱡᱟᱦᱮᱨ ᱟᱭᱳᱣᱟᱜ ᱵᱚᱦᱚᱜ ᱪᱮᱛᱟᱱ ᱨᱮ ᱢᱮᱱᱟᱜᱼᱟ᱾ ᱦᱮᱸᱥᱮ? ᱡᱟᱦᱮᱨ ᱟᱭᱳᱣᱟᱜ ᱵᱚᱦᱚᱜ ᱪᱮᱛᱟᱱ ᱨᱮ ᱢᱮᱱᱟᱜᱼᱟ᱾ ᱢᱟᱱᱮ ᱡᱟᱦᱮᱨ ᱟᱭᱳ ᱵᱚᱦᱚᱜ ᱪᱮᱛᱟᱱ ᱨᱮ ᱪᱮᱫ ᱮ ᱫᱤᱯᱤᱞ ᱠᱟᱫᱟ? ᱜᱚᱴᱟ ᱫᱷᱟᱹᱨᱛᱤᱭ ᱫᱤᱯᱤᱞ ᱠᱟᱫᱟ᱾ ᱦᱮᱸᱥᱮ? ᱮᱢᱱᱤ ᱢᱤᱫᱴᱟᱝ ᱵᱷᱟᱨᱚᱛ ᱫᱤᱥᱚᱢ ᱨᱮ ᱢᱤᱫᱴᱟᱝ ᱦᱚᱲ ᱡᱮᱢᱚᱱ ᱠᱚ ᱞᱟᱹᱭᱟ ᱵᱷᱟᱨᱚᱛ ᱢᱟᱛᱟ ᱠᱤ, ᱦᱮᱸᱥᱮ? ᱜᱚᱴᱟ ᱵᱷᱟᱨᱚᱛ ᱨᱮᱱᱟᱜ, ᱠᱷᱚᱱᱰᱚ ᱵᱷᱟᱨᱚᱛ ᱨᱮᱱᱟᱜ ᱠᱟᱛᱮ ᱪᱷᱚᱵᱤ ᱮᱢ ᱟᱠᱟᱫ ᱛᱮ ᱚᱸᱰᱮ ᱚᱱᱟ ᱥᱤᱝᱦᱚ ᱪᱮᱛᱟᱱ ᱨᱮ ᱫᱩᱲᱩᱵ ᱟᱠᱟᱱ ᱛᱮ ᱚᱱᱠᱟ ᱠᱟᱫᱟ ᱢᱤᱫᱴᱟᱝ, ᱦᱮᱸᱥᱮ, ᱠᱩᱲᱤ᱾ ᱟᱫᱚ ᱩᱱᱤ ᱜᱮᱠᱚ ᱞᱟᱹᱭᱫᱟ ᱵᱷᱟᱨᱚᱛ ᱢᱟᱛᱟ ᱠᱟᱱᱟᱭ, ᱦᱮᱸᱥᱮ? ᱟᱫᱚ ᱱᱚᱜᱼᱚᱭ ᱡᱮᱢᱚᱱ ᱟᱹᱰᱤ ᱥᱚᱝᱠᱤᱨᱱᱚ ᱢᱤᱫᱴᱟᱝ ᱢᱟᱱᱚᱥᱤᱠᱚᱛᱟ, ᱟᱵᱚ ᱡᱩᱫᱤ ᱵᱚᱱ ᱢᱚᱱᱮᱭᱟ ᱟᱨᱠᱤ, ᱫᱷᱟᱹᱨᱛᱤ ᱟᱭᱳ ᱚᱨᱛᱷᱟᱛ ᱡᱟᱦᱮᱨ ᱟᱭᱳ, ᱱᱩᱭ ᱡᱟᱦᱮᱨ ᱟᱭᱳ ᱫᱚ ᱫᱷᱟᱹᱨᱛᱤ ᱫᱤᱯᱤᱞ ᱠᱟᱜ ᱞᱮᱠᱟᱱᱤᱡ ᱠᱟᱱᱟᱭ᱾ ᱟᱭᱳ ᱫᱚ ᱩᱱᱤ, ᱦᱮᱸᱥᱮ? ᱟᱫᱚ ᱱᱩᱭ ᱡᱟᱦᱟᱸ ᱫᱟᱹᱣᱲᱟᱹᱭ ᱫᱤᱯᱤᱞ ᱠᱟᱫᱟ ᱟᱨᱠᱤ, ᱦᱮᱸᱥᱮ? ᱢᱤᱫᱴᱟᱝ ᱫᱷᱟᱹᱨᱛᱤ ᱫᱤᱯᱤᱞ ᱥᱚᱢᱟᱱ ᱫᱟᱲᱮ ᱩᱱᱤ ᱴᱷᱮᱱ ᱢᱮᱱᱟᱜᱼᱟ᱾ ᱢᱤᱫᱴᱟᱝ ᱵᱟᱯᱞᱟ ᱡᱚᱠᱷᱚᱱ ᱵᱚᱱ ᱥᱟᱹᱜᱟᱹᱭ ᱵᱚᱱ ᱛᱚᱞ ᱮᱫᱟ, ᱢᱤᱫᱴᱟᱝ ᱵᱟᱯᱞᱟ ᱨᱮ ᱠᱷᱟᱹᱞᱤ ᱫᱟᱹᱣᱲᱟᱹ ᱢᱟ ᱮᱠᱢᱟᱛᱨᱚ ᱵᱤᱥᱚᱭ ᱵᱟᱝ ᱠᱟᱱᱟ᱾ ᱧᱮᱯᱮᱞᱚᱜ ᱠᱚ ᱪᱟᱞᱟᱜᱼᱟ, ᱨᱟᱭᱵᱟᱨᱮ ᱛᱟᱦᱮᱱᱟ, ᱢᱟᱹᱡᱷᱤ ᱦᱟᱲᱟᱢᱟᱜ ᱚᱲᱟᱜ ᱠᱚ ᱪᱟᱞᱟᱜᱼᱟ, ᱥᱟᱨ ᱥᱟᱹᱜᱩᱱ ᱠᱚ ᱨᱟᱹᱯᱩᱫᱟ, ᱦᱮᱸ ᱥᱮ, ᱥᱟᱨ ᱥᱟᱹᱜᱩᱱ ᱠᱚ ᱜᱚᱴᱟᱭᱟ, ᱦᱮᱸ ᱥᱮ᱾ ᱛᱟᱨᱯᱚᱨᱮ ᱟᱛᱳ ᱥᱟᱱᱟᱢ ᱠᱚ ᱟᱛᱮ ᱜᱤᱨᱟᱹ ᱠᱚ ᱛᱚᱞᱟ, ᱠᱷᱟᱸᱰᱟ ᱠᱤᱨᱤᱧ ᱠᱚ ᱪᱟᱞᱟᱜᱼᱟ ᱡᱷᱚᱛᱚ ᱠᱚ ᱟᱛᱮ᱾ ᱫᱟᱹᱣᱲᱟᱹ ᱦᱚᱸ ᱚᱱᱠᱟ ᱛᱮᱜᱮ, ᱥᱤᱸᱫᱩᱨ ᱨᱮᱱᱟᱜ ᱵᱮᱵᱚᱦᱟᱨ ᱦᱚᱸ ᱚᱱᱠᱟ ᱢᱚᱛᱚ ᱜᱮ ᱢᱮᱱᱟᱜᱼᱟ᱾ ᱚᱠᱚᱭ ᱥᱤᱸᱫᱩᱨ ᱚᱠᱚᱭ ᱮᱢᱟᱭ ᱠᱟᱱᱟ, ᱪᱮᱫ ᱨᱮᱵᱚᱱ ᱮᱢᱟᱭ ᱠᱟᱱᱟ᱾ ᱱᱚᱜᱼᱚᱭ ᱡᱮ ᱫᱟᱹᱣᱲᱟᱹ ᱡᱟᱦᱟᱸ ᱠᱟᱛᱷᱟ ᱠᱟᱱᱟ, ᱟᱫᱚ ᱫᱟᱹᱣᱲᱟᱹ ᱫᱚ ᱮᱠᱢᱟᱛᱨᱚ ᱟᱨᱠᱤ, ᱠᱤᱱᱛᱩ ᱩᱱᱤ ᱰᱟᱺᱜᱩᱣᱟᱹ ᱠᱩᱲᱤ ᱜᱤᱫᱽᱨᱟᱹ ᱜᱮ, ᱴᱷᱤᱠ ᱟᱪᱷᱮ, ᱮᱠᱫᱚᱢ ᱯᱤᱭᱳᱨ ᱠᱩᱲᱤ ᱜᱤᱫᱽᱨᱟᱹ ᱜᱮ ᱚᱱᱮ ᱚᱱᱟ ᱞᱮᱵᱮᱫ ᱨᱮᱱᱟᱜ ᱪᱟᱱᱥ ᱢᱮᱱᱟᱜ ᱛᱟᱭᱟ᱾ ᱵᱤᱫᱷᱟᱱ ᱫᱚ ᱱᱚᱣᱟ ᱜᱮ ᱠᱟᱱᱟ᱾ ᱠᱷᱮᱨᱣᱟᱞ ᱥᱟᱶᱛᱟ ᱨᱮᱭᱟᱜ ᱱᱟᱜᱟᱢ, ᱟᱵᱚᱱᱤᱡ ᱫᱤᱥᱚᱢ ᱢᱟᱹᱡᱷᱤ, ᱪᱤᱯ ᱟᱨᱠᱤᱴᱮᱠᱪᱟᱨ, ᱩᱱᱤ ᱚᱞ ᱟᱠᱟᱫᱟ ᱠᱷᱮᱨᱣᱟᱞ ᱥᱟᱶᱛᱟ ᱨᱮᱱᱟᱜ ᱱᱟᱜᱟᱢ ᱨᱮ, ᱚᱱᱟ ᱫᱟᱹᱣᱲᱟᱹ ᱵᱮᱯᱟᱨ ᱛᱮ ᱚᱞ ᱟᱠᱟᱫᱟᱭ, ᱴᱷᱤᱠ ᱟᱪᱷᱮ? ᱚᱱᱮ ᱚᱱᱟ ᱫᱟᱹᱣᱲᱟᱹ ᱨᱮᱫᱚ ᱢᱤᱫ ᱫᱷᱟᱣ ᱜᱮ ᱢᱟᱱᱮ ᱫᱮᱡᱚᱜ ᱨᱮᱱᱟᱜ ᱪᱟᱱᱥ ᱧᱟᱢᱚᱜᱼᱟ, ᱴᱷᱤᱠ ᱟᱪᱷᱮ? ᱪᱷᱟᱹᱰᱣᱤ ᱢᱟ ᱫᱤᱛᱤᱭᱚ ᱵᱟᱨᱚᱜ ᱠᱟᱱᱟᱭ ᱥᱮ ᱵᱟᱝ? ᱯᱳᱭᱞᱳ ᱵᱟᱨ ᱵᱟᱭ ᱫᱮᱡ ᱟᱠᱟᱱ ᱨᱮᱦᱚᱸ, ᱢᱮᱱᱠᱷᱟᱱ ᱪᱷᱟᱹᱰᱣᱤ ᱢᱟᱱᱮ ᱜᱮ ᱛᱚ ᱫᱤᱛᱤᱭᱚ ᱵᱟᱨᱚᱜ ᱠᱟᱱᱟ᱾ ᱩᱱᱤᱭᱟᱜ ᱫᱚ, ᱩᱱᱤ ᱫᱚ ᱚᱸᱰᱮ ᱫᱚ ᱵᱟᱭ ᱥᱮᱴᱮᱨ ᱫᱟᱲᱮᱭᱟᱜ ᱠᱟᱱ ᱜᱮᱭᱟ, ᱦᱮᱸ ᱥᱮ? ᱠᱤᱱᱛᱩ ᱵᱤᱫᱷᱟᱱ ᱫᱚ ᱢᱮᱱᱟᱜᱼᱟ, ᱯᱨᱚᱛᱛᱮᱠᱴᱤ ᱟᱵᱚᱨᱮᱱ ᱠᱩᱲᱤ ᱜᱤᱫᱽᱨᱟᱹ ᱜᱮ ᱚᱱᱟ ᱫᱟᱹᱣᱲᱟᱹ ᱨᱮᱫᱚ ᱢᱤᱫ ᱫᱷᱟᱣ ᱫᱚ ᱡᱟᱸᱜᱟ ᱞᱮᱵᱮᱫᱚᱜ ᱨᱮᱱᱟᱜ ᱚᱫᱷᱤᱠᱟᱨ ᱫᱚ ᱢᱮᱱᱟᱜ ᱛᱟᱠᱚᱣᱟ᱾ ᱚᱱᱟ, ᱟᱪᱪᱷᱟ᱾ ᱠᱚ ᱞᱟᱹᱭ ᱫᱚ ᱡᱮ ᱢᱤᱫᱴᱟᱝ ᱫᱟᱲᱮ ᱠᱤ ᱵᱟᱨ ᱫᱷᱟᱣ ᱵᱚᱸᱜᱟ, ᱢᱤᱫ ᱫᱷᱟᱣ ᱛᱮᱜᱮ ᱛᱚ ᱵᱚᱸᱜᱟ᱾ ᱦᱮᱸ, ᱱᱚᱣᱟ ᱜᱮᱛᱚ, ᱮᱠᱫᱚᱢ ᱱᱚᱣᱟ ᱜᱮ, ᱴᱷᱤᱠ᱾ ᱵᱟᱵᱟ ᱦᱚᱲ ᱴᱷᱤᱠ ᱜᱮᱢ ᱞᱟᱹᱭ ᱠᱟᱫ ᱛᱟᱵᱚᱱᱟ᱾ ᱚᱱᱠᱟ ᱜᱮ ᱱᱚᱜᱼᱚ ᱱᱟ ᱫᱟᱹᱣᱲᱟᱹ ᱨᱮ, ᱢᱟᱱᱮ, ᱚᱱᱟᱛᱮ ᱥᱮ ᱵᱟᱝ ᱟᱹᱰᱤ ᱦᱚᱲ ᱟᱹᱰᱤ ᱟᱯᱥᱳᱥᱚᱜᱼᱟ ᱠᱚ᱾ ᱫᱟᱹᱣᱲᱟᱹ ᱨᱮ ᱡᱚᱠᱷᱚᱱ ᱵᱟᱠᱚ ᱤᱛᱩᱫ ᱢᱮᱭᱟ ᱥᱮ, ᱩᱱᱮᱢ ᱟᱯᱥᱳᱥᱚᱜᱼᱟ᱾ ᱟᱢ ᱠᱚᱲᱟ ᱜᱤᱫᱽᱨᱟᱹ ᱦᱚᱸ ᱫᱟᱹᱣᱲᱟᱹ ᱨᱮ ᱡᱚᱠᱷᱚᱱ ᱵᱟᱢ ᱤᱛᱩᱫ ᱫᱟᱲᱮᱭᱟᱜᱼᱟ, ᱩᱱᱮᱢ ᱟᱯᱥᱳᱥᱚᱜᱼᱟ᱾ ᱚᱨᱛᱷᱟᱛ ᱥᱟᱢᱟᱡᱤᱠ ᱵᱤᱫᱷᱟᱱ ᱫᱚ ᱟᱹᱰᱤ ᱠᱮᱴᱮᱡᱟ, ᱦᱮᱸ ᱥᱮ? ᱵᱟᱠᱚ ᱪᱤᱠᱟᱹ ᱢᱮᱭᱟ ᱫᱤᱥᱚᱢ ᱦᱚᱲ, ᱢᱮᱱᱠᱷᱟᱱ ᱟᱢ ᱟᱢ ᱛᱮᱜᱮ ᱥᱮ ᱵᱟᱝ ᱚᱠᱟ ᱴᱷᱮᱱ ᱪᱚ ᱚᱵᱷᱟᱵ ᱮᱢ ᱵᱩᱡᱟ᱾ ᱪᱮᱫᱟᱜ? ᱟᱢ ᱟᱹᱨᱤ ᱵᱟᱢ ᱵᱟᱛᱟᱣ ᱠᱟᱫᱟ, ᱦᱮᱸ ᱥᱮ? ᱚᱱᱟᱛᱮ ᱡᱩᱫᱤ ᱡᱟᱦᱟᱸᱭ ᱠᱚᱲᱟ ᱜᱤᱫᱽᱨᱟᱹ ᱢᱤᱫᱴᱟᱝ ᱵᱟᱹᱦᱩ ᱟᱹᱜᱩ ᱠᱮᱫᱮᱭᱟ, ᱠᱩᱲᱤ ᱜᱤᱫᱽᱨᱟᱹ ᱟᱹᱜᱩ ᱠᱮᱫᱮᱭᱟ, ᱟᱹᱰᱤ ᱨᱚᱠᱚᱢ ᱵᱷᱟᱵᱽᱛᱮ ᱩᱱᱤ ᱠᱤᱱᱛᱩ ᱩᱱᱤᱭᱟᱜ ᱰᱤᱯᱷᱤᱱᱮᱥᱚᱱ ᱠᱚ ᱮᱢᱟ ᱚᱸᱰᱮ, ᱱᱩᱭ ᱫᱚ ᱪᱤᱞᱤ ᱠᱟᱱᱟ, ᱪᱤᱞᱤ ᱟᱫ ᱟᱠᱟᱱ ᱛᱟᱯᱮᱭᱟ, ᱚᱠᱟ ᱠᱷᱚᱱ ᱯᱮ ᱟᱹᱜᱩ ᱟᱠᱟᱫᱮᱭᱟ, ᱪᱮᱫᱟᱜ ᱚᱱᱠᱟᱱ ᱰᱤᱥᱠᱟᱥᱚᱱ ᱠᱚ ᱮᱢᱟᱭᱟ? ᱚᱨᱛᱷᱟᱛ ᱟᱹᱨᱤ ᱠᱷᱚᱱᱟᱜ ᱮ ᱯᱩᱪᱩᱡ ᱟᱠᱟᱱᱟ᱾ ᱩᱱᱤ ᱠᱚ ᱪᱟᱯᱟᱫ ᱜᱤᱰᱤ ᱠᱟᱭᱟ, ᱱᱚᱝᱠᱟ ᱫᱚ ᱵᱟᱝ, ᱵᱤᱫᱟ ᱩᱱᱤᱭᱟᱜ ᱦᱚᱸ ᱠᱟᱹᱢᱤ ᱫᱚ ᱢᱮᱱᱟᱜᱼᱟ, ᱢᱮᱱᱠᱷᱟᱱ ᱚᱱᱟ ᱨᱮᱱᱟᱜ ᱫᱚ, ᱚᱱᱟ ᱛᱮᱜᱮ ᱫᱟᱹᱣᱲᱟᱹ ᱨᱮᱫᱚ ᱠᱤᱱᱛᱩ ᱩᱱᱤ ᱯᱤᱭᱳᱨ ᱜᱮ ᱫᱩᱲᱩᱵ ᱫᱟᱲᱮᱭᱟᱜᱼᱟ᱾ ᱟᱨ ᱯᱤᱭᱳᱨ ᱠᱤᱱᱛᱩ, ᱯᱤᱭᱳᱨ ᱱᱚᱜᱼᱚᱭ ᱡᱮᱢᱚᱱ ᱥᱩᱱᱩᱢ ᱥᱟᱥᱟᱝ ᱵᱚᱱ ᱚᱡᱚᱜ ᱟᱠᱚ ᱠᱟᱱᱟ ᱥᱮ ᱵᱟᱝ, ᱚᱱᱟ ᱨᱮᱱᱟᱜ, ᱚᱱᱟ ᱛᱮᱜᱮ ᱩᱱᱤ ᱫᱚ ᱠᱤᱱᱛᱩᱭ ᱥᱩᱫᱽᱫᱷᱚᱜ ᱠᱟᱱᱟ᱾ ᱟᱨ ᱚᱱᱟ ᱫᱟᱹᱣᱲᱟᱹ ᱪᱮᱛᱟᱱ ᱨᱮ ᱱᱮᱛᱟᱨ ᱡᱮᱢᱚᱱ ᱪᱩᱲᱤ ᱠᱚ ᱫᱚᱢᱮ ᱠᱚ ᱦᱚᱨᱚᱜ ᱠᱟᱜ ᱠᱟᱱᱟ, ᱚᱠᱚᱭ ᱠᱚᱫᱚ ᱵᱟᱦᱟ ᱠᱚᱦᱚᱸ ᱠᱚ ᱨᱮᱵᱮᱫ ᱠᱟᱜ ᱠᱟᱱᱟ᱾ ᱵᱟᱦᱟᱢ ᱵᱟᱦᱟᱭ ᱞᱟᱹᱜᱤᱫ ᱟᱨᱦᱚᱸ ᱵᱟᱦᱟ ᱨᱮᱵᱮᱫ ᱠᱟᱛᱮ, ᱥᱩᱫ ᱨᱮ ᱵᱟᱦᱟ ᱨᱮᱵᱮᱫ ᱠᱟᱛᱮ ᱫᱟᱹᱣᱲᱟᱹ ᱨᱮᱢ ᱫᱮᱡ ᱟᱠᱟᱱᱟ᱾ ᱠᱤᱪᱷᱩ ᱡᱤᱱᱤᱥ ᱧᱮᱞ ᱟᱠᱟᱱᱟ, ᱚᱴᱟᱜ ᱠᱮᱫᱮ ᱠᱷᱟᱱ ᱧᱮᱞ ᱟᱠᱟᱱᱟ ᱛᱚᱛᱠᱟ ᱨᱮ ᱵᱟᱦᱟ ᱢᱮᱱᱟᱜ ᱛᱟᱭᱟ, ᱞᱩᱛᱩᱨ ᱨᱮ ᱤᱭᱟᱹ ᱢᱮᱱᱟᱜ ᱛᱟᱭᱟ, ᱦᱮᱸ ᱥᱮ? ᱚᱱᱟ ᱫᱚ ᱵᱟᱝ ᱠᱟᱱᱟ᱾ ᱟᱫᱚ ᱠᱚᱨᱟᱣ ᱫᱚᱠᱚ ᱟᱹᱰᱤ ᱥᱚᱢᱚᱭ, ᱚᱱᱟ ᱜᱮᱛᱚ ᱟᱞᱮ ᱫᱚᱞᱮ ᱡᱩᱠᱛᱤᱵᱟᱫ ᱥᱟᱞᱟᱜ ᱞᱟᱦᱟᱜ ᱥᱟᱱᱟᱭᱮᱫ ᱵᱚᱱᱟ ᱟᱵᱚ ᱫᱚ, ᱦᱮᱸ ᱥᱮ? ᱛᱚᱵᱮ ᱛᱚ ᱮᱴᱟᱜ ᱦᱚᱲ ᱴᱷᱮᱱᱮᱢ ᱡᱤᱛᱠᱟᱹᱨᱚᱜᱼᱟ᱾ ᱟᱫᱚ ᱤᱱᱟᱹ ᱦᱤᱞᱳᱜ ᱫᱚ ᱫᱟᱹᱣᱲᱟᱹ ᱡᱟᱦᱮᱨ ᱟᱭᱳᱭ ᱞᱟᱹᱞᱟᱹᱭ ᱠᱟᱱᱟ, ᱤᱧ ᱤᱧᱟᱹᱜ ᱫᱷᱟᱹᱨᱛᱤ ᱥᱚᱢᱟᱱ ᱫᱟᱲᱮ ᱟᱢᱤᱧ ᱮᱢᱟᱢ ᱠᱟᱱᱟ, ᱢᱟ ᱱᱚᱣᱟ ᱨᱮ ᱛᱤᱸᱜᱩ ᱨᱟᱠᱟᱵ ᱛᱮ, ᱟᱢ ᱠᱮᱴᱮᱡᱚᱜ ᱢᱮ, ᱤᱧᱟᱹᱜ ᱫᱟᱲᱮ ᱟᱢᱤᱧ ᱪᱟᱞᱟᱢ ᱠᱟᱱᱟ, ᱟᱢ ᱮᱨ ᱟᱯᱷᱚᱨ ᱢᱮ, ᱟᱢ ᱦᱚᱸ ᱟᱨᱦᱚᱸ ᱱᱚᱝᱠᱟ ᱛᱮᱭᱟᱨ ᱠᱚᱢ, ᱟᱢ ᱞᱮᱠᱟ ᱢᱟᱱᱣᱟ᱾ ᱜᱚᱢᱠᱮ, ᱛᱤᱱᱟᱹᱜ ᱫᱷᱟᱣ ᱟᱹᱰᱤ ᱥᱟᱨᱦᱟᱣ᱾ ᱪᱷᱟᱰᱵᱤᱱ ᱞᱮᱱᱠᱷᱟᱱ ᱰᱟᱺᱜᱩᱣᱟᱹ ᱨᱩᱣᱟᱹᱲᱚᱜ ᱠᱟᱱᱟ, ᱚᱱᱟ ᱫᱚ ᱚᱠᱟ ᱞᱮᱠᱟᱛᱮ? ᱟᱥᱚᱞᱮ ᱠᱟᱛᱷᱟ ᱫᱚ ᱟᱹᱰᱤ ᱜᱮ ᱢᱮᱱᱟᱜ ᱛᱟᱵᱚᱱᱟ, ᱚᱱᱟ ᱠᱚ, ᱟᱨ ᱡᱟᱦᱟᱱᱟᱜ ᱡᱤᱱᱤᱥ ᱜᱮ ᱟᱞᱮ ᱫᱚ ᱨᱤᱥᱟᱨᱪ ᱨᱮ ᱢᱮᱱᱟᱜ ᱞᱮᱭᱟ, ᱠᱤᱱᱛᱩ ᱟᱸᱡᱚᱢ ᱯᱮ, ᱱᱚᱜᱼᱚ ᱱᱟ ᱦᱚᱭᱛᱳ ᱟᱞᱮ ᱡᱟᱦᱟᱱᱟᱜ ᱜᱮᱞᱮ ᱮᱱᱥᱟᱨ ᱞᱮ ᱮᱢ ᱮᱫᱟ, ᱟᱞᱮ ᱵᱤᱨᱟᱴ ᱯᱩᱨᱩᱫᱷᱩᱞ ᱠᱟᱱᱟᱞᱮ ᱱᱚᱝᱠᱟ ᱢᱟ ᱵᱟᱝ ᱠᱟᱱᱟ᱾ ᱟᱞᱮ ᱞᱮ ᱪᱮᱥᱴᱟᱭᱮᱫᱟ ᱪᱮᱫ ᱞᱮᱠᱟ ᱚᱠᱟᱴᱟᱜ ᱫᱚ ᱡᱩᱠᱛᱤ ᱡᱩᱠᱛᱚ ᱦᱩᱭ ᱫᱟᱲᱮᱭᱟᱜᱼᱟ᱾ ᱧᱮᱞ ᱫᱟᱯᱮ, ᱱᱚᱣᱟ ᱮᱠᱢᱟᱛᱨᱚ ᱯᱟᱹᱴᱷᱩᱣᱟᱹ ᱜᱟᱶᱛᱟ ᱚᱱᱟ ᱛᱨᱤᱛᱚᱛᱛᱚ ᱨᱮᱱᱟᱜ ᱠᱟᱛᱷᱟ, ᱡᱟᱦᱮᱨ ᱨᱮᱱᱟᱜ ᱯᱮ ᱴᱤᱠᱟᱹᱜ ᱥᱤᱸᱫᱩᱨ ᱥᱟᱞᱟᱜ ᱮ ᱞᱟᱹᱭ ᱫᱟᱲᱮ ᱠᱟᱣᱫᱟ᱾ ᱦᱮᱸ ᱥᱮ? ᱟᱫᱚ ᱱᱚᱝᱠᱟ ᱜᱮ ᱡᱩᱫᱤ ᱟᱞᱮ ᱦᱚᱸ, ᱟᱞᱮ ᱫᱚᱞᱮ ᱞᱟᱹᱭᱫᱟ ᱪᱮᱫ ᱞᱮᱠᱟ, ᱟᱞᱮ ᱡᱩᱫᱤ ᱡᱟᱦᱟᱱᱟᱜ ᱯᱟᱹᱴᱷᱩᱣᱟᱹ ᱜᱟᱶᱛᱟ ᱡᱩᱫᱤ ᱡᱟᱦᱟᱱᱟᱜ ᱚᱞᱟ ᱵᱳᱭ ᱨᱮᱦᱚᱸ ᱢᱮᱱᱟᱜᱼᱟ, ᱡᱩᱫᱤ ᱱᱚᱣᱟ ᱟᱯᱮ ᱯᱮ ᱢᱚᱱᱮᱭᱮᱫ ᱛᱟᱵᱚᱱᱟ ᱯᱟᱹᱴᱷᱩᱣᱟᱹ ᱜᱟᱶᱛᱟ ᱱᱚᱣᱟ ᱵᱷᱩᱞᱮ ᱯᱨᱚᱪᱟᱨ ᱮᱫᱟ ᱥᱮ ᱴᱷᱤᱠ ᱵᱟᱭ ᱚᱞ ᱠᱟᱫᱟ, ᱟᱯᱮ ᱦᱚᱸ ᱚᱞ ᱠᱩᱞ ᱟᱞᱮ ᱯᱮ, ᱟᱞᱮ ᱚᱱᱟᱞᱮ ᱮᱠᱫᱚᱢ ᱞᱮ ᱟᱸᱡᱚᱢ ᱛᱟᱯᱮᱭᱟ ᱟᱯᱮᱭᱟᱜ ᱠᱟᱛᱷᱟ᱾ ᱟᱯᱮ ᱦᱚᱸᱯᱮ ᱞᱟᱹᱭ ᱫᱟᱲᱮᱭᱟᱜᱼᱟ, ᱱᱚᱜᱼᱚ ᱱᱟ ᱰᱟᱦᱟᱨ ᱵᱟᱹᱵᱩ ᱵᱷᱟᱜᱮ ᱰᱟᱦᱟᱨ ᱠᱟᱱᱟ, ᱵᱮᱥ, ᱟᱞᱮ ᱞᱮ ᱞᱟᱹᱭ ᱮᱫᱟ ᱡᱚᱛᱚ ᱦᱚᱲ ᱠᱚᱛᱮ ᱡᱟᱦᱟᱸ ᱵᱮᱥ ᱰᱟᱦᱟᱨ ᱠᱟᱱᱟ, ᱚᱱᱟ ᱛᱮᱜᱮ ᱛᱟᱲᱟᱢ ᱞᱟᱜᱟᱣᱟ᱾ ᱦᱳᱭ, ᱴᱷᱤᱠ᱾ ᱟᱪᱪᱷᱟ ᱜᱚᱢᱠᱮ, ᱟᱹᱞᱤᱧ ᱢᱤᱫᱴᱟᱝ ᱞᱤᱧ ᱞᱟᱹᱭ ᱮᱫᱟ᱾ ᱴᱟᱭᱤᱢ, ᱟᱪᱪᱷᱟ, ᱚᱠᱛᱚ ᱦᱚᱸ ᱢᱟ᱾ ᱟᱪᱪᱷᱟ, ᱡᱟᱦᱟᱸᱭ ᱠᱚ ᱵᱟᱯᱞᱟ ᱠᱟᱱᱟ ᱠᱚ, ᱦᱚᱭᱛᱳ ᱯᱮᱲᱟ ᱞᱮᱠᱟᱛᱮ ᱦᱚᱸ ᱡᱟᱦᱟᱸ ᱞᱮᱠᱟᱛᱮ ᱦᱚᱸ, ᱦᱚᱭᱛᱳ ᱩᱱᱠᱤᱱᱟᱜ ᱥᱟᱨ ᱥᱟᱹᱜᱩᱱ ᱠᱟᱹᱢᱤ ᱵᱟᱹᱠᱤ ᱫᱟᱲᱮᱭᱟᱜ ᱠᱟᱱᱟ, ᱵᱟᱹᱠᱤ ᱵᱟᱦᱟ ᱥᱟᱦᱟ ᱠᱟᱹᱢᱤ, ᱦᱚᱭᱛᱳ ᱩᱱᱤ ᱜᱤᱫᱽᱨᱟᱹ ᱟᱭᱳᱭᱮᱱᱟᱭ᱾ ᱟᱫᱚ ᱚᱱᱟᱜᱮ ᱧᱮᱞ ᱠᱟᱱᱟ ᱟᱨᱠᱤ, ᱩᱱᱤ ᱡᱮ ᱜᱤᱫᱽᱨᱟᱹ ᱟᱭᱳ ᱠᱟᱱᱟᱭ, ᱤᱧᱟᱹᱜ ᱦᱤᱥᱟᱹᱵ ᱛᱮ ᱱᱚᱝᱠᱟᱧ ᱢᱚᱱᱮᱭᱟ, ᱩᱱᱤ ᱫᱚ ᱜᱤᱫᱽᱨᱟᱹ ᱟᱭᱳ ᱞᱮᱠᱟ ᱪᱷᱩᱣᱟᱹᱛ ᱠᱟᱱ ᱞᱮᱠᱟ ᱜᱮ᱾ ᱛᱟᱦᱞᱮ ᱩᱱᱤ ᱫᱚ ᱫᱟᱹᱣᱲᱟᱹ ᱨᱮ ᱛᱩᱞ ᱜᱟᱱᱚᱜᱼᱟ ᱥᱮ ᱵᱟᱭ ᱜᱟᱱᱚᱜᱼᱟ? ᱟᱸᱡᱚᱢ ᱢᱮ, ᱱᱚᱣᱟ ᱠᱚᱫᱚ ᱵᱟᱝ ᱜᱟᱱᱚᱜ ᱜᱮᱭᱟ᱾ ᱟᱫᱚ ᱟᱹᱰᱤ ᱠᱤᱪᱷᱩ ᱟᱵᱚ ᱵᱚᱱ ᱜᱟᱱ ᱮᱫᱟ᱾ ᱵᱟᱝ, ᱠᱚᱨᱟᱣ ᱫᱟᱠᱚ ᱟᱨᱠᱤ᱾ ᱟᱫᱚ ᱚᱱᱟ ᱜᱮᱛᱚ ᱜᱚᱢᱠᱮ, ᱟᱢ ᱫᱚ ᱫᱟᱹᱣᱲᱟᱹ ᱨᱮᱫᱚ ᱥᱟᱵ ᱫᱚ ᱦᱩᱭ ᱟᱠᱟᱫ ᱢᱮᱭᱟ, ᱠᱤᱱᱛᱩ ᱫᱟᱹᱣᱲᱟᱹ ᱨᱮᱱᱟᱜ ᱟᱹᱨᱤ ᱫᱚ ᱵᱟᱢ ᱵᱟᱛᱟᱣᱟ᱾ ᱦᱮᱸ ᱥᱮ? ᱟᱫᱚ ᱡᱟᱭᱦᱳᱠ, ᱱᱚᱣᱟ ᱜᱮ ᱞᱟᱥᱴ ᱠᱚᱥᱪᱮᱱ ᱵᱚᱱ ᱠᱚᱨᱟᱣᱟ, ᱥᱮ ᱡᱩᱫᱤ ᱢᱚᱱᱮ ᱵᱷᱤᱛᱨᱤ ᱨᱮ ᱫᱚᱢᱮ ᱠᱩᱠᱞᱤ ᱢᱮᱱᱟᱜ ᱠᱷᱟᱱ ᱵᱚᱱ ᱠᱩᱠᱞᱤ ᱫᱟᱲᱮᱭᱟᱜᱼᱟ, ᱟᱨ ᱵᱟᱠᱷᱟᱱ 4:30 ᱵᱟᱡᱟᱣ ᱠᱟᱱᱟ, ᱱᱩᱠᱩ ᱢᱟᱹᱭ ᱛᱟᱠᱚ ᱵᱟᱹᱵᱩ ᱛᱟᱠᱚ ᱟᱹᱰᱤ ᱜᱷᱟᱹᱲᱤ ᱠᱚ᱾ ᱟᱨ ᱢᱟᱹᱭ, ᱢᱟᱹᱭ, ᱢᱟᱹᱭ ᱠᱟᱹᱡ᱾ ᱟᱪᱪᱷᱟ, ᱢᱟ, ᱢᱟᱹᱭ ᱟᱢ᱾ ᱚᱱᱮ ᱡᱮ ᱮᱱᱟᱝ ᱵᱤᱱ ᱞᱟᱹᱭᱮᱫ ᱛᱟᱦᱮᱸᱫ ᱡᱮ ᱢᱚᱬᱮ ᱠᱚ ᱟᱨ ᱛᱩᱨᱩᱭ ᱠᱚ, ᱟᱫᱚ ᱚᱱᱟ ᱠᱟᱛᱷᱟᱴᱟᱜ ᱢᱟᱱᱮ ᱚᱠᱟᱴᱟᱜ ᱦᱚᱸ ᱴᱷᱤᱠ ᱡᱩᱛ ᱥᱟᱺᱦᱤᱡ ᱵᱟᱹᱞᱤᱧ ᱵᱩᱡᱷᱟᱹᱣ ᱫᱟᱲᱮᱭᱟᱜᱼᱟ᱾ ᱟᱫᱚ ᱟᱪᱪᱷᱟ᱾ ᱠᱟᱨᱚᱱ ᱟᱹᱞᱤᱧ ᱫᱚ, ᱟᱹᱞᱤᱧ ᱡᱟᱦᱟᱸ ᱞᱤᱧ ᱵᱟᱰᱟᱭᱟ ᱡᱮ ᱯᱨᱚᱛᱷᱚᱢ ᱢᱟᱹᱱᱢᱤ ᱡᱟᱦᱟᱸ ᱠᱚ ᱛᱮᱭᱟᱨ ᱞᱮᱱᱟ, ᱥᱤᱨᱡᱟᱹᱣ ᱞᱮᱱᱟ ᱠᱚ, ᱩᱱᱠᱩ ᱜᱮ ᱩᱱᱠᱩ ᱠᱚᱫᱚ᱾ ᱮᱠᱫᱚᱢ᱾ ᱟᱨ ᱟᱹᱵᱤᱱ ᱡᱟᱦᱟᱸ ᱵᱤᱱ ᱞᱟᱹᱭ ᱠᱮᱫᱟ ᱡᱮ ᱟᱛᱢᱟ ᱡᱤᱣᱤ ᱨᱮ ᱢᱮᱱᱟᱜ ᱠᱚᱣᱟ, ᱚᱱᱟ ᱦᱚᱸ ᱢᱤᱫᱴᱟᱝ ᱰᱟᱦᱟᱨ ᱫᱚ ᱰᱟᱦᱟᱨ ᱠᱟᱱ ᱜᱮᱭᱟ᱾ ᱛᱚ ᱚᱠᱟᱴᱟᱜ ᱫᱚ ᱴᱷᱤᱠᱟ? ᱟᱢᱟᱜ ᱜᱮ ᱴᱷᱤᱠᱟ᱾ ᱟᱨ ᱤᱧ ᱡᱟᱦᱟᱸᱧ ᱞᱟᱹᱭ ᱠᱮᱫᱟ, ᱟᱢᱟᱜ ᱜᱤᱧ ᱞᱟᱹᱭ ᱟᱠᱟᱫᱟ᱾ ᱦᱮᱸᱥᱮ? ᱟᱢᱟᱜ ᱜᱮ ᱴᱷᱤᱠᱟ ᱟᱨ ᱤᱧ ᱡᱟᱦᱟᱸᱧ ᱞᱟᱹᱭ ᱠᱮᱫᱟ ᱚᱱᱟ ᱜᱮ ᱴᱷᱤᱠᱟ᱾ ᱟᱵᱚ ᱡᱟᱦᱟᱸ ᱟᱛᱳ ᱚᱲᱟᱜ ᱨᱮ ᱡᱟᱦᱟᱸ ᱞᱮᱠᱟ ᱠᱟᱛᱮ ᱟᱯᱮ ᱚᱱᱟ ᱵᱤᱱᱛᱤ ᱯᱮ ᱫᱚᱦᱚ ᱟᱠᱟᱫ ᱛᱟᱵᱚᱱ ᱫᱚ, ᱤᱧ ᱡᱩᱫᱤ ᱥᱤᱥᱤᱨᱡᱟᱹᱣᱤᱡ, ᱟᱯᱮ ᱫᱚ ᱴᱷᱟᱹᱠᱩᱨ ᱯᱮ ᱞᱟᱹᱭᱟ ᱥᱮ? ᱟᱞᱮ ᱚᱞᱚᱜ ᱠᱚᱲᱟ ᱫᱚᱞᱮ ᱞᱟᱹᱭᱟ ᱩᱱᱤ ᱫᱚᱭ ᱥᱩᱨᱡᱚ ᱠᱟᱱᱟ ᱟᱨᱠᱤ᱾ ᱦᱮᱸ ᱥᱮ? ᱟᱞᱮ ᱞᱟᱹᱭ ᱫᱚ ᱪᱮᱫ ᱜᱚᱴᱟ ᱫᱷᱟᱹᱨᱛᱤ ᱨᱮᱱ ᱠᱚ ᱵᱤᱜᱽᱜᱟᱱ ᱵᱷᱤᱛᱛᱤᱠ ᱠᱚ ᱯᱨᱚᱢᱟᱱ ᱮᱫᱟ ᱟᱨᱠᱤ᱾ ᱟᱯᱮ ᱡᱟᱦᱟᱸ ᱵᱚᱸᱜᱟ ᱯᱟᱹᱛᱭᱟᱹᱣ ᱯᱮ ᱫᱚᱦᱚ ᱠᱟᱜ ᱞᱮᱭᱟ ᱥᱮ ᱵᱟᱝ, ᱟᱞᱮ ᱰᱟᱭᱨᱮᱠᱴᱞᱤ ᱡᱩᱫᱤ ᱦᱚᱲᱮᱢ ᱞᱟᱹᱭᱟ ᱠᱚᱣᱟ, ᱵᱟᱠᱚ ᱯᱟᱹᱛᱭᱟᱹᱣᱟ᱾ ᱦᱮᱸ ᱥᱮ? ᱟᱯᱮ ᱡᱟᱦᱟᱸ ᱟᱵᱚ ᱵᱚᱱ ᱞᱟᱹᱭ ᱠᱮᱫᱟ, ᱩᱫᱩᱜ ᱠᱟᱹᱴᱩᱵ ᱨᱮ ᱢᱚᱧᱪᱚᱯᱩᱨᱤ ᱦᱩᱨ ᱦᱩᱨᱮ ᱟᱹᱪᱩᱨ ᱠᱮᱫᱟ ᱴᱷᱟᱹᱠᱩᱨ, ᱱᱚᱣᱟ ᱫᱚ ᱥᱚᱢᱟᱡᱽ ᱛᱚᱛᱛᱚ ᱠᱟᱱᱟ᱾ ᱱᱚᱣᱟ ᱥᱚᱢᱟᱡᱽ ᱛᱚᱛᱛᱚ ᱜᱮ ᱵᱤᱜᱽᱜᱟᱱ ᱠᱟᱱᱟ᱾ ᱩᱱᱠᱩ ᱵᱤᱜᱽᱜᱟᱱ ᱫᱚ ᱰᱟᱭᱨᱮᱠᱴᱞᱤ ᱚᱞ ᱠᱟᱛᱮ ᱠᱚ ᱥᱤᱞᱮᱵᱟᱥ ᱵᱷᱩᱠᱛᱚ ᱠᱮᱫᱟ, ᱟᱨ ᱟᱯᱮ ᱠᱚ ᱡᱟᱦᱟᱸᱭ ᱯᱮ ᱫᱚᱦᱚ ᱟᱠᱟᱫᱟ ᱥᱮ, ᱚᱱᱟ ᱫᱚ ᱢᱟᱭᱟᱢ ᱨᱮᱯᱮ ᱫᱚᱦᱚ ᱩᱛᱟᱹᱨ ᱠᱮᱫᱟ᱾ ᱡᱩᱫᱤ ᱠᱚ ᱞᱟᱹᱭᱟ, "ᱪᱤᱠᱟᱹ ᱛᱮᱯᱮ ᱵᱩᱡᱽ ᱧᱟᱢ ᱠᱮᱫᱟ? ᱩᱱᱟᱹᱜ ᱜᱚᱵᱮᱥᱚᱠ ᱚᱠᱟ ᱨᱮᱯᱮ ᱡᱚᱱᱚᱢ ᱠᱮᱫ ᱠᱚᱣᱟ? ᱚᱠᱟ ᱨᱮᱯᱮ ᱧᱟᱢ ᱠᱮᱫᱟ?" ᱩᱱᱠᱩ ᱫᱚ ᱵᱟᱠᱚ ᱞᱟᱹᱭ ᱢᱩᱪᱟᱹᱫ ᱫᱟᱲᱮᱭᱟᱜᱼᱟ ᱟᱨᱠᱤ᱾ ᱟᱨ ᱟᱯᱮ ᱫᱚᱯᱮ ᱞᱟᱹᱭ ᱫᱟᱲᱮᱭᱟᱜᱼᱟ, "ᱵᱟᱹᱵᱩ, ᱱᱚᱣᱟ ᱫᱚ ᱱᱚᱣᱟ ᱠᱟᱱᱟ᱾" ᱟᱹᱰᱤ ᱦᱚᱲ ᱠᱚ ᱞᱟᱹᱭᱫᱟ ᱵᱚᱸᱜᱟ ᱫᱚ ᱚᱵᱤᱜᱽᱜᱟᱱᱤᱠ ᱠᱟᱱᱟ, ᱟᱞᱮ ᱞᱮ ᱞᱟᱹᱭᱫᱟ ᱵᱚᱸᱜᱟ ᱫᱚ ᱵᱤᱜᱽᱜᱟᱱ ᱠᱟᱱᱟ᱾ ᱪᱮᱫᱟᱜ ᱥᱮ ᱵᱟᱝ, ᱵᱚᱸᱜᱟ ᱨᱮᱱᱟᱜ ᱧᱩᱛᱩᱢ ᱜᱮ ᱦᱩᱭᱩᱜ ᱠᱟᱱᱟ, ᱵᱚᱸᱜᱟ ᱡᱟᱦᱟᱸ ᱨᱩᱢ ᱨᱮᱱᱟᱜ ᱡᱟᱦᱟᱸ ᱞᱚᱞᱚ ᱟᱛᱢᱟ, ᱚᱱᱟᱜᱮ ᱤᱝᱨᱮᱡᱤ ᱛᱮ ᱥᱯᱤᱨᱤᱪᱩᱣᱟᱞ ᱠᱚ ᱞᱟᱹᱭᱫᱟ᱾ ᱛᱟᱦᱚᱞᱮ ᱚᱠᱟᱨᱮᱢ ᱦᱟᱨᱟᱣ ᱞᱮᱭᱟ ᱟᱨᱠᱤ? ᱟᱫᱚ ᱟᱯᱮ ᱡᱟᱦᱟᱸ ᱯᱮ ᱞᱟᱹᱭᱫᱟ ᱚᱱᱟ ᱠᱟᱛᱷᱟ ᱠᱟᱱ ᱜᱮᱭᱟ, ᱟᱞᱮ ᱫᱚ ᱮᱴᱟᱜ ᱡᱟᱭᱜᱟ ᱠᱷᱚᱱ, ᱱᱟᱥᱟ ᱨᱮᱱᱟᱜ ᱜᱚᱵᱮᱥᱚᱱᱟ ᱠᱮᱱᱫᱨᱚ ᱠᱷᱚᱱ ᱟᱞᱮ ᱞᱮ ᱞᱟᱹᱭᱫᱟ ᱟᱨᱠᱤ᱾ ᱮᱵᱚᱝ ᱟᱯᱮᱭᱟᱜ ᱠᱟᱛᱷᱟ ᱜᱮᱞᱮ ᱞᱟᱹᱭᱫᱟ᱾ ᱟᱞᱮ ᱫᱚ ᱚᱠᱚᱭ ᱞᱟᱹᱜᱤᱫ ᱞᱮ ᱞᱟᱹᱭᱫᱟ? ᱟᱞᱮ ᱫᱚ ᱦᱟᱱᱠᱩ ᱡᱟᱦᱟᱸ ᱱᱟᱥᱟ ᱨᱮᱠᱚ ᱜᱚᱵᱮᱥᱚᱱᱟᱭᱮᱫ ᱫᱚ, ᱡᱟᱦᱟᱸᱭ ᱢᱳᱵᱟᱭᱤᱞ ᱠᱚ ᱟᱵᱤᱥᱠᱟᱨ ᱟᱠᱟᱫᱟ, ᱩᱱᱠᱩ ᱞᱮ ᱢᱮᱛᱟ ᱠᱚ ᱠᱟᱱᱟ, ᱱᱚᱣᱟ ᱫᱚ ᱟᱞᱮᱭᱤᱡ ᱢᱟᱹᱡᱷᱤ ᱦᱟᱲᱟᱢᱟᱜ ᱥᱟᱱᱛᱟᱲ ᱟᱹᱛᱩ ᱨᱮᱱᱟᱜ ᱠᱟᱱᱟ᱾ ᱟᱫᱚ ᱱᱚᱜᱼᱚ ᱱᱚᱝᱠᱟ ᱡᱩᱫᱤ ᱵᱟᱞᱮ ᱞᱟᱹᱭᱟ, ᱩᱱᱤ ᱫᱚ ᱱᱟᱦᱟᱜ ᱵᱟᱭ ᱵᱟᱛᱟᱣ ᱛᱟᱞᱮᱭᱟ᱾ ᱦᱳᱭ, ᱵᱟᱭ ᱵᱟᱛᱟᱣᱟ᱾ ᱟᱢ ᱡᱟᱦᱟᱸᱭ ᱢᱚᱬᱮ ᱠᱚ ᱛᱩᱨᱩᱭ ᱠᱚ ᱵᱚᱸᱜᱟᱢ ᱞᱟᱹᱭᱮᱫ ᱠᱚᱣᱟ ᱥᱮ ᱵᱟᱝ? ᱟᱞᱮ ᱫᱚ ᱢᱟᱹᱱᱢᱤ ᱦᱚᱲᱢᱚ ᱵᱚᱸᱜᱟ ᱞᱮ ᱢᱚᱱᱮᱭᱟ᱾ ᱟᱞᱮ ᱫᱚ ᱢᱟᱹᱱᱢᱤᱭᱟᱜ ᱢᱮᱫ, ᱢᱟᱹᱱᱢᱤᱭᱟᱜ ᱢᱚᱪᱟ, ᱢᱟᱹᱱᱢᱤᱭᱟᱜ ᱥᱟᱦᱮᱫ ᱦᱚᱸ ᱵᱚᱸᱜᱟ ᱞᱮ ᱢᱚᱱᱮᱭᱟ ᱟᱨᱠᱤ᱾ ᱟᱨ ᱟᱯᱮ ᱫᱚ ᱵᱤᱜᱽᱜᱟᱱ ᱠᱟᱛᱮ ᱟᱹᱰᱤ ᱠᱤᱪᱷᱩ ᱜᱮᱯᱮ ᱚᱞ ᱟᱠᱟᱫᱟ, ᱢᱮᱱᱠᱷᱟᱱ ᱢᱟᱹᱱᱢᱤ ᱪᱮᱫ ᱞᱮᱠᱟ ᱠᱟᱛᱮ ᱴᱷᱤᱠ ᱠᱚ ᱛᱟᱦᱮᱱᱟ, ᱚᱱᱟ ᱫᱚ ᱟᱞᱮᱨᱮᱱ ᱦᱟᱯᱲᱟᱢ ᱠᱚᱠᱚ ᱵᱟᱲᱟᱭᱟ᱾ ᱱᱚᱜᱼᱚ ᱱᱚᱣᱟ ᱟᱹᱰᱤ ᱢᱟᱨᱟᱝ ᱠᱟᱛᱷᱟ ᱢᱮᱱᱟᱜᱼᱟ ᱜᱚᱢᱠᱮ ᱱᱚᱣᱟ ᱨᱮ᱾ ᱴᱷᱤᱠ᱾